ᱦᱟᱭ ᱡᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱦᱤᱡᱩᱜ ᱛᱟᱵᱚᱱ ᱯᱮ ᱡᱟᱦᱟᱸᱭ ᱠᱚ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ, ᱩᱥᱟᱹᱨᱟ ᱜᱮ ᱦᱤᱡᱩᱜ ᱛᱟᱵᱚᱱ ᱯᱮ, ᱦᱮᱸ ᱥᱮ᱾ ᱠᱟᱢᱟᱢ, ᱥᱟᱹᱜᱩᱱ ᱫᱟᱨᱟᱢ᱾ ᱤᱧᱟᱹᱜ LV ᱨᱮ᱾ ᱚᱠᱟ ᱠᱷᱚᱱᱮᱢ ᱞᱟᱹᱭᱮᱜᱼᱟ? ᱥᱩᱡᱤᱛ ᱠᱩᱢᱟᱨ, ᱥᱟᱹᱜᱩᱱ ᱫᱟᱨᱟᱢ᱾ ᱤᱧᱟᱹᱜ LV ᱨᱮ᱾ ᱚᱠᱟ ᱠᱷᱚᱱᱮᱢ ᱞᱟᱹᱭᱮᱜᱼᱟ? ᱥᱢᱟᱭᱤᱞ, ᱥᱟᱹᱜᱩᱱ ᱫᱟᱨᱟᱢ᱾ ᱤᱧᱟᱹᱜ LV ᱨᱮ᱾ ᱚᱠᱟ ᱠᱷᱚᱱᱮᱢ ᱞᱟᱹᱭᱮᱜᱼᱟ? ᱡᱚᱦᱟᱨ ᱜᱮ, ᱥᱩᱡᱤᱛ ᱠᱩᱢᱟᱨ᱾ ᱥᱩᱡᱤᱛ ᱠᱩᱢᱟᱨ, ᱡᱟᱦᱟᱸ ᱠᱟᱛᱷᱟ ᱟᱢᱮᱢ ᱢᱤᱛᱟᱹᱧ ᱠᱟᱱᱟ, ᱱᱚᱣᱟ ᱯᱞᱟᱴᱯᱷᱚᱨᱢ ᱨᱮᱫᱚ ᱱᱚᱣᱟ ᱡᱤᱱᱤᱥ ᱞᱟᱹᱭ ᱨᱮᱱᱟᱜ ᱫᱚ ᱠᱳᱱᱳ ᱪᱟᱱᱥᱮᱥ ᱵᱟᱹᱪᱩᱜ ᱟᱹᱱᱤᱡ, ᱦᱮᱸ ᱥᱮ? ᱟᱪᱪᱷᱟ, ᱵᱳᱠᱟᱨᱳ ᱠᱷᱚᱱ, ᱟᱹᱰᱤ ᱱᱟᱯᱟᱭ ᱠᱟᱛᱷᱟ᱾ ᱪᱮᱫ ᱠᱚ ᱵᱤᱱ ᱪᱤᱠᱟᱹᱭ ᱜᱮᱭᱟ, ᱥᱢᱟᱭᱤᱞ ᱦᱮᱢᱵᱨᱚᱢ? ᱯᱟᱴᱱᱟ᱾ ᱟᱪᱪᱷᱟ, ᱱᱟᱯᱟᱭ ᱠᱟᱛᱷᱟ ᱠᱟᱱᱟ, ᱯᱟᱴᱱᱟ ᱠᱷᱚᱱᱮᱢ ᱞᱟᱹᱭᱮᱜᱼᱟ᱾ ᱟᱨ ᱪᱮᱫ ᱠᱚᱢ ᱪᱤᱠᱟᱹᱭ ᱜᱮᱭᱟ, ᱥᱩᱡᱤᱛ ᱠᱩᱢᱟᱨ? ᱱᱚᱣᱟ ᱫᱚ ᱯᱟᱨᱥᱚᱱᱟᱞ ᱪᱤᱡᱽ ᱠᱟᱱᱟ, ᱥᱩᱡᱤᱛ ᱠᱩᱢᱟᱨ᱾ ᱟᱨ ᱱᱚᱣᱟ ᱡᱟᱭᱜᱟ ᱨᱮᱫᱚ ᱤᱧ ᱫᱚ ᱵᱟᱹᱧ ᱮᱢ ᱫᱟᱲᱮᱭᱟᱢᱟ᱾ ᱟᱨ ᱪᱮᱫᱟᱜ ᱤᱧ ᱮᱢᱟᱢᱟ? ᱠᱟᱛᱷᱟ ᱦᱩᱭᱩᱜ ᱠᱟᱱᱟ, ᱟᱨ ᱡᱩᱫᱤ ᱨᱚᱯᱚᱲ ᱥᱟᱱᱟᱭᱮᱫ ᱢᱮᱭᱟ, ᱚᱱᱟ ᱠᱷᱟᱹᱛᱤᱨ ᱨᱚᱯᱚᱲ ᱠᱷᱟᱹᱛᱤᱨ ᱛᱮ ᱤᱧ ᱟᱯᱮ ᱠᱚ ᱥᱟᱞᱟᱜ ᱱᱚᱣᱟ ᱞᱟᱭᱤᱵᱷ ᱵᱷᱤᱰᱤᱭᱳ ᱨᱮ ᱢᱤᱱᱟᱹᱧᱟ ᱛᱚ᱾ ᱯᱟᱲᱦᱟᱜ ᱠᱟᱱᱟᱢ, ᱥᱢᱟᱭᱤᱞ ᱦᱮᱢᱵᱨᱚᱢ? ᱱᱟᱪᱟᱨ ᱜᱚᱨᱚᱡᱽ, ᱥᱟᱹᱜᱩᱱ ᱫᱟᱨᱟᱢ ᱟᱹᱞᱤᱧᱟᱜ LV ᱨᱮ᱾ ᱟᱪᱪᱷᱟ, ᱯᱟᱹᱠᱩᱲ ᱫᱤᱥᱚᱢ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱪᱮᱫ ᱦᱚᱸ ᱜᱮ ᱵᱟᱝ ᱜᱮ, ᱥᱩᱡᱤᱛ ᱠᱩᱢᱟᱨ, ᱪᱮᱫ ᱦᱚᱸ ᱜᱮ ᱵᱟᱝ ᱦᱩᱭᱩᱜ ᱠᱟᱱᱟ᱾ ᱥᱤᱢᱵᱟ ᱢᱩᱨᱢᱩ, ᱥᱟᱹᱜᱩᱱ ᱫᱟᱨᱟᱢ ᱟᱹᱞᱤᱧᱟᱜ LB ᱨᱮ᱾ ᱟᱨ ᱟᱹᱵᱤᱱ ᱚᱠᱟ ᱠᱷᱚᱱ ᱵᱤᱱ ᱞᱟᱹᱭᱮᱜᱼᱟ? ᱟᱹᱞᱤᱧ ᱫᱚ ᱦᱩᱭᱩᱜ ᱠᱟᱱᱟᱞᱤᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱟᱹᱞᱤᱧ ᱫᱚ ᱱᱚᱫᱤᱭᱟ ᱰᱤᱥᱴᱨᱤᱠᱴ ᱠᱷᱚᱱᱞᱤᱧ ᱞᱟᱹᱭᱮᱜᱼᱟ᱾ DJ Prosenjit, ᱥᱟᱹᱜᱩᱱ ᱫᱟᱨᱟᱢ ᱤᱧᱟᱹᱜ LB ᱨᱮ᱾ ᱪᱮᱫ ᱞᱮᱠᱟ ᱢᱮᱱᱟᱜ ᱢᱮᱭᱟ? ᱤᱧ ᱫᱚ ᱱᱟᱯᱟᱭ ᱨᱮᱜᱮ ᱢᱤᱱᱟᱹᱧᱟ, DJ Prosenjit, ᱱᱟᱯᱟᱭ ᱨᱮᱜᱮ᱾ ᱟᱯᱮ ᱠᱚ ᱪᱮᱫ ᱞᱮᱠᱟ ᱢᱮᱱᱟᱜ ᱯᱮᱭᱟ? 19᱾ 30 টাকা দে, চাউমিন রয়েছে। ᱡᱚᱦᱟᱨ ᱜᱮ᱾ ᱯᱩᱭᱥᱟᱹ ᱟᱹᱰᱤ ᱠᱨᱟᱭᱥᱤᱥ ᱜᱮᱛᱤᱧᱟ᱾ ᱵᱚᱨᱪᱚᱢ ᱟᱢ ᱟᱹᱜᱩ ᱟᱛᱟᱨ ᱢᱮ, ᱤᱧᱟᱹᱜ ᱱᱤᱛᱚᱜ 19 ᱛᱟᱹᱨᱤᱠᱷ ᱨᱮᱜᱮ ᱵᱟᱨᱭᱟ ᱵᱟᱨᱭᱟ ᱢᱮᱱᱟᱜ ᱟᱠᱟᱜᱼᱟ᱾ ᱟᱢ ᱟᱹᱜᱩ ᱟᱛᱟᱨ ᱢᱮ, ᱯᱚᱨᱮ ᱛᱮᱱᱟᱜ ᱤᱧ ᱮᱢᱟ᱾ ᱫᱤᱫᱤ, ᱟᱯᱮ ᱫᱚ ᱪᱮᱫ ᱠᱚ? ᱟᱨ ᱱᱟᱪᱟᱨ ᱜᱚᱨᱚᱡᱽ, ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ᱾ ᱯᱟᱲᱦᱟᱣ ᱠᱚᱫᱚᱧ ᱠᱚᱢᱯᱞᱤᱴ ᱟᱠᱟᱜᱼᱟ ᱟᱨ ᱟᱯᱮ ᱠᱚ ᱥᱟᱞᱟᱜ ᱱᱤᱛᱚᱜ ᱤᱭᱩᱴᱤᱭᱩᱵ ᱨᱮ ᱢᱤᱱᱟᱹᱧᱟ, ᱟᱨ ᱪᱮᱫ ᱦᱚᱸ ᱜᱮ ᱵᱟᱝ ᱜᱮ᱾ ᱯᱨᱚᱫᱤᱯ ᱦᱟᱸᱥᱫᱟ, ᱥᱟᱹᱜᱩᱱ ᱫᱟᱨᱟᱢ ᱟᱹᱞᱤᱧᱟᱜ LB ᱨᱮ᱾ ᱱᱟᱪᱟᱨ ᱜᱚᱨᱚᱡᱽ, ᱟᱨ ᱟᱢ ᱫᱚ ᱪᱮᱫ ᱮᱢ ᱪᱤᱠᱟᱹᱭ ᱜᱮᱭᱟ? ᱟᱪᱪᱷᱟ, ᱟᱹᱵᱤᱱ ᱫᱚ ᱵᱟᱞᱮᱥᱚᱨ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱟᱨ ᱪᱮᱫ ᱠᱚᱵᱤᱱ ᱪᱤᱠᱟᱹᱭ ᱜᱮᱭᱟ, ᱥᱤᱢᱵᱟ ᱢᱩᱨᱢᱩ? ᱟᱪᱪᱷᱟ, ᱥᱟᱨᱵᱷᱤᱥ ᱜᱮᱭᱟ ᱵᱤᱱ᱾ ᱟᱪᱪᱷᱟ, ᱛᱤᱱᱟᱹᱜ ᱫᱤᱱ ᱫᱷᱚᱨᱮ ᱥᱟᱨᱵᱷᱤᱥ ᱞᱟᱭᱤᱱ ᱨᱮ ᱢᱮᱱᱟᱜ ᱵᱤᱱᱟ, ᱥᱤᱢᱵᱟ ᱢᱩᱨᱢᱩ? ᱟᱪᱪᱷᱟ, ᱱᱟᱪᱟᱨ ᱜᱚᱨᱚᱡᱽ, ᱟᱪᱪᱷᱟ, ᱪᱮᱫ ᱦᱚᱸ ᱜᱮ ᱵᱟᱝ ᱜᱮ᱾ ᱦᱳᱭ᱾ ᱟᱨ ᱟᱹᱵᱤᱱᱟᱜ ᱚᱲᱟᱜ ᱨᱮᱫᱚ ᱚᱠᱚᱭ ᱠᱚ ᱢᱮᱱᱟᱜ ᱠᱚᱣᱟ, ᱱᱟᱪᱟᱨ ᱜᱚᱨᱚᱡᱽ? ᱟᱹᱰᱤ ᱜᱟᱱ ᱜᱮ, ᱟᱹᱰᱤ ᱜᱟᱱ ᱜᱮ ᱦᱩᱭᱱᱟ ᱛᱟᱨ ᱢᱟᱱᱮ ᱵᱟᱝ? ᱫᱩᱞᱟᱞ, ᱥᱟᱹᱜᱩᱱ ᱫᱟᱨᱟᱢ ᱤᱧᱟᱹᱜ LB ᱨᱮ᱾ ᱫᱩᱞᱟᱞ, ᱚᱠᱟ ᱠᱷᱚᱱᱮᱢ ᱞᱟᱹᱭᱮᱜᱼᱟ? ᱟᱪᱪᱷᱟ᱾ ᱟᱹᱵᱤᱱ, ᱢᱟᱱᱮ ᱦᱟᱥᱵᱮᱱᱰ ᱣᱟᱭᱤᱯ ᱵᱟᱱᱟ ᱦᱚᱲ ᱜᱮ ᱟᱨ ᱢᱮᱱᱟᱜ ᱵᱤᱱᱟ ᱵᱟᱝ? ᱱᱟᱯᱟᱭ ᱠᱟᱛᱷᱟ ᱠᱟᱱᱟ ᱚᱱᱟ ᱠᱚᱦᱚᱸ᱾ ᱟᱨ ᱵᱚᱭᱦᱟ ᱠᱚᱫᱚ ᱵᱟᱹᱪᱩᱜ ᱠᱚᱣᱟ, ᱱᱟᱪᱟᱨ ᱜᱚᱨᱚᱡᱽ? ᱫᱩᱞᱟᱞ, ᱪᱮᱫ ᱦᱚᱸ ᱜᱮ ᱵᱟᱝ ᱜᱮ᱾ ᱟᱢ ᱚᱠᱟ ᱠᱷᱚᱱᱮᱢ ᱞᱟᱹᱭᱮᱜᱼᱟ, ᱫᱩᱞᱟᱞ? ᱥᱢᱟᱭᱤᱞ ᱦᱮᱢᱵᱨᱚᱢ᱾ ᱟᱪᱪᱷᱟ, ᱥᱢᱟᱭᱤᱞ ᱦᱮᱢᱵᱨᱚᱢ, ᱤᱧ ᱫᱚ ᱤᱭᱩᱴᱤᱭᱩᱵ ᱫᱚ ᱦᱩᱭᱩᱜ ᱠᱟᱱᱟ ᱛᱳᱢᱟᱨ, ᱱᱚᱣᱟ ᱟᱨ ᱠᱤᱪᱷᱩ ᱫᱤᱱ, ᱟᱨ 2 ᱢᱟᱥ, ᱟᱨ 3 ᱢᱟᱥ ᱦᱩᱭ ᱞᱮᱱᱠᱷᱟᱱ ᱜᱮ ᱱᱟᱜ ᱯᱟᱠᱠᱟ ᱯᱞᱟᱥ 3 ᱵᱚᱪᱷᱚᱨ ᱦᱩᱭᱩᱜ ᱛᱤᱧᱟ ᱱᱟᱜ᱾ ᱢᱟᱱᱮ 3 ᱨᱮ, ᱱᱤᱛᱚᱜ ᱫᱚ 2 ᱯᱞᱟᱥ ᱪᱟᱹᱞᱩᱜ ᱠᱟᱱᱟ ᱱᱤᱛᱚᱜ ᱫᱚ᱾ 2 ᱤᱭᱟᱨ ᱯᱞᱟᱥ ᱪᱟᱹᱞᱩᱜ ᱠᱟᱱᱟ ᱱᱤᱛᱚᱜ ᱫᱚ᱾ ᱥᱢᱟᱭᱤᱞ ᱦᱮᱢᱵᱨᱚᱢ᱾ ᱟᱨ ᱢᱟᱡᱷᱠᱷᱟᱱᱮ, ᱢᱟᱱᱮ, ᱯᱩᱭᱞᱩ ᱡᱚᱠᱷᱚᱱ ᱥᱴᱟᱨᱴ ᱞᱮᱜ ᱟᱹᱧ, ᱛᱚᱠᱷᱚᱱ ᱨᱮᱜᱩᱞᱟᱨ ᱵᱟ ᱠᱚᱱᱴᱤᱱᱤᱭᱩ ᱵᱷᱤᱰᱤᱭᱳ ᱠᱚ ᱵᱟᱹᱧ ᱟᱯᱞᱳᱰ ᱛᱟᱦᱮᱸᱫ, ᱟᱫᱚ ᱠᱟᱹᱴᱤᱡ ᱞᱮᱴ ᱮᱱᱟ ᱛᱷᱚᱲᱟ᱾ ᱛᱟᱨᱯᱚᱨ ᱩᱱ ᱡᱚᱠᱷᱚᱡ ᱤᱧᱟᱹᱜ ᱯᱷᱟᱭᱱᱟᱞ ᱮᱠᱡᱟᱢ ᱠᱚᱦᱚᱸ ᱛᱟᱦᱮᱸ ᱞᱮᱱ ᱛᱤᱧᱟᱹ, ᱚᱱᱟ ᱠᱷᱟᱹᱛᱤᱨ᱾ ᱦᱮᱸ ᱥᱮ᱾ ᱟᱨ ᱚᱱᱟ ᱚᱠᱛᱚ ᱨᱮ ᱢᱟᱱᱮ ᱟᱨᱚ ᱯᱷᱩᱞ ᱴᱟᱭᱤᱢ ᱱᱚᱣᱟ ᱤᱭᱩᱴᱤᱭᱩᱵ ᱨᱮ ᱵᱟᱹᱧ ᱮᱢ ᱫᱟᱲᱮᱭᱟᱜ ᱠᱟᱱ ᱛᱟᱦᱮᱸᱫ᱾ ᱵᱟᱵᱞᱩ, ᱥᱟᱹᱜᱩᱱ ᱫᱟᱨᱟᱢ ᱟᱹᱞᱤᱧᱟᱜ LB ᱨᱮ᱾ ᱟᱨ ᱪᱮᱫ ᱞᱮᱠᱟ ᱢᱮᱱᱟᱜ ᱯᱮᱭᱟ? ᱢᱩᱨᱢᱩ 02, ᱥᱟᱹᱜᱩᱱ ᱫᱟᱨᱟᱢ ᱤᱧᱟᱹᱜ LB ᱨᱮ᱾ ᱥᱤᱢᱵᱟ ᱢᱩᱨᱢᱩ, thank U, ᱟᱹᱰᱤ ᱟᱹᱰᱤ ᱥᱟᱨᱦᱟᱣ᱾ ᱛᱚ ᱟᱯᱮ ᱠᱚᱣᱟᱜ ᱚᱵᱚᱥᱥᱳᱭ ᱜᱮ ᱥᱟᱯᱳᱨᱴ ᱫᱚ ᱛᱟᱦᱮᱸ ᱫᱚᱨᱠᱟᱨ ᱜᱮ ᱠᱟᱱᱟ᱾ ᱟᱨ ᱦᱮᱸ, ᱵᱟᱵᱞᱩ ᱵᱚᱥ, ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱟᱫᱤᱛᱭᱚ, ᱥᱟᱹᱜᱩᱱ ᱫᱟᱨᱟᱢ ᱤᱧᱟᱹᱜ LB ᱨᱮ᱾ ᱟᱪᱪᱷᱟ, ᱟᱪᱪᱷᱟ, ᱫᱷᱟᱱᱵᱟᱫᱽ ᱠᱷᱚᱱᱮᱢ ᱞᱟᱹᱭᱮᱜᱼᱟ᱾ ᱟᱨ ᱪᱮᱫ ᱠᱚᱢ ᱪᱤᱠᱟᱹᱭ ᱜᱮᱭᱟ? ᱯᱤᱭᱟᱨ ᱥᱮ᱾ ᱚᱱᱠᱟ ᱫᱚ ᱵᱟᱝᱟ, ᱯᱤᱭᱟᱨ ᱥᱮ᱾ ᱪᱮᱫ ᱤᱧ ᱢᱮᱛᱟᱜ ᱢᱮᱭᱟ? ᱱᱚᱰᱮ ᱢᱚᱱᱮ ᱢᱮᱱᱟᱜ ᱛᱟᱢᱟ ᱛᱚ? ᱟᱪᱪᱷᱟ, ᱢᱩᱨᱢᱩ 02, ᱠᱩᱞᱤᱧ ᱠᱟᱱᱟᱢ ᱡᱮ ᱴᱤᱭᱩᱥᱚᱱᱤᱧ ᱪᱟᱞᱟᱣ ᱞᱮᱱᱟ ᱥᱮ ᱵᱟᱝᱟ, ᱵᱟᱝ? ᱦᱮᱸ, ᱪᱟᱞᱟᱣ ᱞᱮᱱ ᱜᱤᱭᱟᱹᱧ᱾ ᱥᱟᱨᱱᱟ, ᱥᱟᱹᱜᱩᱱ ᱫᱟᱨᱟᱢ ᱤᱧᱟᱹᱜ LB ᱨᱮ᱾ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱟᱪᱪᱷᱟ, ᱤᱧᱡᱤᱱᱤᱭᱟᱨᱤᱝ ᱠᱟᱱᱟᱢ, ᱢᱟᱱᱮ ᱤᱧᱡᱤᱱᱤᱭᱟᱨᱤᱝ ᱠᱚᱨᱟᱣᱮᱫ ᱟᱢ ᱥᱮ ᱤᱧᱡᱤᱱᱤᱭᱟᱨᱤᱝ ᱯᱟᱨᱯᱷᱮᱠᱴᱞᱤ ᱛᱮᱭᱟᱨ ᱦᱩᱭ ᱠᱟᱱᱟᱢ? ᱮᱢ ᱟᱨ ᱥᱚᱨᱮᱱ, ᱥᱟᱹᱜᱩᱱ ᱫᱟᱨᱟᱢ ᱟᱹᱞᱤᱧᱟᱜ LB ᱨᱮ᱾ ᱱᱟᱯᱟᱭ ᱨᱮᱜᱮ ᱢᱮᱱᱟᱜ ᱞᱮᱭᱟ ᱡᱷᱚᱛᱚ ᱠᱚᱜᱮ᱾ ᱟᱨ ᱫᱩᱞᱟᱞ ᱢᱩᱨᱢᱩ, ᱵᱟᱝ ᱜᱮ, ᱡᱚᱢ ᱠᱚᱫᱚ ᱱᱤᱛᱚᱜ ᱫᱚ ᱵᱟᱝ ᱦᱩᱭ ᱠᱟᱱᱟ, ᱞᱮᱴ ᱜᱮᱭᱟ᱾ ᱵᱟᱝ ᱜᱮ, ᱟᱞᱮ ᱱᱚᱛᱮ ᱫᱚ ᱩᱱᱟᱹᱜ ᱞᱚᱜᱚᱱ ᱫᱟᱠᱟ ᱠᱚ ᱵᱟᱠᱚ ᱡᱚᱢᱟ᱾ ᱱᱚᱰᱮ ᱦᱮᱡ ᱠᱟᱛᱮ ᱞᱟᱹᱭ ᱦᱩᱭᱩᱜ ᱛᱟᱢᱟ᱾ ᱱᱟᱪᱟᱨ ᱜᱚᱨᱚᱡᱽ ᱡᱟᱦᱟᱸ ᱠᱟᱛᱷᱟ ᱵᱤᱱ ᱠᱩᱞᱤᱧ ᱠᱟᱱᱟ, ᱚᱱᱟ ᱫᱚ ᱱᱤᱛ ᱦᱚᱸ ᱟᱹᱣᱨᱤᱭᱟ, ᱦᱮᱸ ᱥᱮ? ᱟᱨ ᱚᱱᱟ ᱠᱚᱫᱚ ᱟᱯᱮ ᱠᱚᱴᱷᱮᱱ ᱚᱵᱚᱥᱥᱳᱭᱤᱧ ᱥᱮᱭᱟᱨᱟ ᱱᱟᱜ᱾ ᱚᱱᱟ ᱠᱚ ᱚᱵᱚᱥᱥᱳᱭ ᱟᱯᱮ ᱴᱷᱮᱱᱤᱧ ᱥᱮᱭᱟᱨᱟ ᱱᱟᱜ᱾ ᱥᱟᱨᱱᱟ, ᱟᱞᱮ ᱫᱚ ᱦᱩᱭᱩᱜ ᱠᱟᱱᱟᱞᱮ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱡ᱾ ᱢᱩᱨᱢᱩ 02, ᱞᱟᱹᱭ ᱢᱮ, ᱢᱟᱱᱮ ᱟᱢ ᱴᱤᱭᱩᱥᱚᱱᱮᱢ ᱪᱟᱞᱟᱣ ᱞᱮᱱᱟ ᱥᱮ ᱪᱮᱫ? ᱮᱢ ᱟᱨ ᱥᱚᱨᱮᱱ, ᱟᱞᱮ ᱟᱹᱛᱩ ᱫᱚ ᱦᱩᱭᱩᱜ ᱠᱟᱱᱟᱞᱮ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱤᱧ ᱟᱯᱮ ᱠᱚ ᱥᱟᱞᱟᱜ ᱱᱤᱛᱚᱜ ᱞᱟᱭᱤᱵᱷ ᱨᱮ ᱢᱤᱱᱟᱹᱧᱟ᱾ ᱦᱳᱭ, ᱟᱯᱮ ᱠᱷᱚᱱ, ᱢᱟᱱᱮ ᱟᱯᱮ ᱠᱚ ᱴᱷᱮᱱ ᱱᱤᱭᱟᱹ ᱠᱚ ᱠᱟᱛᱷᱟ ᱚᱵᱚᱥᱥᱳᱭ ᱥᱮᱭᱟᱨᱟᱹᱧ ᱱᱟᱜ᱾ ᱥᱚᱧᱡᱚᱭ ᱥᱟᱶ ᱥᱟᱹᱜᱩᱱ ᱫᱟᱨᱟᱢ ᱟᱹᱞᱤᱧᱟᱜ ᱮᱞᱵᱤ ᱨᱮ᱾ ᱪᱮᱫ ᱞᱟᱹᱭ ᱢᱮ? ᱵᱚᱠᱥ ᱠᱤᱨᱤᱧ ᱠᱟᱛᱮ᱾ ᱟᱢ ᱵᱚᱠᱥ ᱠᱤᱨᱤᱧ ᱠᱟᱛᱮ ᱪᱮᱫ ᱦᱩᱭᱩᱜ ᱛᱤᱧᱟᱹ, ᱢᱟᱲᱟᱝ ᱞᱟᱹᱭ ᱢᱮ᱾ ᱢᱟᱱᱮ ᱯᱷᱟᱭᱫᱟ ᱵᱟᱝ ᱞᱟᱹᱭ ᱢᱮ᱾ ᱟᱪᱪᱷᱟ, thank you, thank you Bablu, ᱦᱮᱸ? ᱟᱢ ᱤᱧᱟᱹᱜ ᱪᱮᱫ ᱠᱟᱹᱢᱤ ᱠᱟᱜ ᱟᱢ, ᱞᱟᱹᱭ ᱢᱮ ᱢᱟᱲᱟᱝ᱾ ᱥᱟᱭᱞᱮᱱᱴ ᱵᱚᱭ, ᱥᱟᱹᱜᱩᱱ ᱫᱟᱨᱟᱢ ᱟᱹᱞᱤᱧᱟᱜ ᱮᱞᱵᱤ᱾ ᱦᱮᱸ? ᱤᱧᱟᱹᱜ ᱠᱟᱛᱷᱟ ᱵᱟᱢ ᱟᱸᱡᱚᱢ ᱜᱮᱭᱟ ᱟᱢ? ᱦᱮᱸ? ᱦᱮᱸ, ᱠᱟᱹᱢᱤ ᱠᱤᱨᱤᱧ ᱟᱢᱟᱹᱧ᱾ ᱢᱟᱲᱟᱝ ᱯᱷᱨᱮᱱᱰ ᱠᱚ ᱢᱟᱲᱟᱝ ᱦᱟᱭ ᱞᱟᱹᱭᱟ ᱠᱚ᱾ ᱦᱳᱭ, ᱱᱚᱝᱠᱟ ᱠᱟᱛᱮ, ᱱᱚᱝᱠᱟ ᱠᱟᱛᱮ, ᱱᱚᱝᱠᱟ ᱠᱟᱛᱮ ᱞᱟᱹᱭ ᱦᱩᱭᱩᱜ ᱛᱟᱢᱟ᱾ ᱟᱪᱪᱷᱟ, ᱱᱟᱪᱟᱨ ᱜᱚᱨᱚᱡᱽ, ᱟᱹᱞᱤᱧᱟᱜ ᱚᱲᱟᱜ ᱨᱮᱫᱚ, ᱡᱷᱚᱛᱚ ᱠᱚᱜᱮ ᱢᱮᱱᱟᱜ ᱠᱚᱣᱟ, ᱢᱟᱱᱮ ᱡᱚᱭᱮᱱᱴ ᱯᱷᱮᱢᱮᱞᱤ ᱢᱮᱱᱟᱜ ᱞᱮᱭᱟ᱾ ᱮᱞᱮᱠᱥ, ᱥᱟᱹᱜᱩᱱ ᱫᱟᱨᱟᱢ ᱟᱹᱞᱤᱧᱟᱜ LV ᱨᱮ᱾ ᱠᱞᱤᱢᱮᱠᱥ, ᱥᱟᱹᱜᱩᱱ ᱫᱟᱨᱟᱢ ᱟᱹᱞᱤᱧᱟᱜ LV ᱨᱮ᱾ ᱟᱪᱪᱷᱟ, ᱵᱟᱵᱞᱩ, ᱥᱚᱵ ᱥᱚᱢᱚᱭ ᱫᱚ ᱵᱟᱝ ᱜᱮ, ᱮᱱᱤ ᱴᱟᱭᱤᱢ ᱫᱚ ᱵᱟᱝ ᱜᱮ, ᱡᱚᱠᱷᱚᱱ ᱯᱨᱚᱭᱳᱡᱚᱱ ᱛᱚᱠᱷᱚᱱ ᱜᱮ, ᱵᱟᱠᱷᱟᱱ ᱫᱚ ᱵᱟᱝᱟ᱾ ᱡᱚᱠᱷᱚᱱ ᱢᱚᱱᱮᱭ ᱜᱤᱭᱟᱹᱧ ᱡᱮ ᱵᱟᱝᱟ, ᱟᱨ ᱱᱚᱨᱢᱟᱞ ᱱᱮᱪᱟᱨᱟᱞ ᱛᱟᱦᱮᱸ ᱜᱮ ᱵᱮᱴᱟᱨᱤᱧ ᱵᱩᱡᱷᱟᱹᱣᱟ᱾ ᱦᱮᱸ, ᱢᱩᱨᱢᱩ 02, ᱚᱵᱚᱥᱥᱳᱭ ᱵᱷᱤᱰᱤᱭᱳᱧ ᱟᱯᱞᱳᱰ ᱟᱠᱟᱫᱼᱟ ᱛᱚ, ᱛᱮᱦᱮᱧ ᱢᱤᱫᱴᱟᱝ ᱵᱷᱤᱰᱤᱭᱳᱧ ᱟᱯᱞᱳᱰ ᱟᱠᱟᱫᱼᱟ ᱛᱚ᱾ ᱠᱷᱟᱫᱵᱟᱫ, ᱥᱟᱹᱜᱩᱱ ᱫᱟᱨᱟᱢ ᱟᱹᱞᱤᱧᱟᱜ LV ᱨᱮ᱾ ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱫᱼᱟ? ᱟᱢᱟᱭ ᱵᱚᱞᱛᱮ ᱞᱟᱜᱟᱵᱟ᱾ ᱢᱟ ᱞᱟᱹᱭ ᱢᱮ᱾ ᱠᱟᱨᱛᱤᱠ, ᱥᱟᱹᱜᱩᱱ ᱫᱟᱨᱟᱢ ᱟᱹᱞᱤᱧᱟᱜ LV ᱨᱮ᱾ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ? ᱟᱨ ᱛᱤᱱᱟᱹᱜ ᱜᱟᱱ ᱦᱟᱹᱠᱩ ᱠᱚᱵᱤᱱ ᱥᱟᱵᱮᱫ ᱠᱚᱣᱟ? ᱡᱚᱦᱟᱨ᱾ ᱡᱚᱦᱟᱨ ᱜᱮ᱾ ᱦᱳᱭ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱦᱳᱭ, ᱪᱮᱫ ᱞᱮᱠᱟ ᱢᱮᱱᱟᱜ ᱯᱮᱭᱟ? ᱞᱟᱹᱭ ᱦᱩᱭᱩᱜᱼᱟ᱾ ᱮᱭ ᱥᱟᱢᱱᱮ ᱪᱮ? ᱦᱳᱭ᱾ ᱢᱩᱱᱤᱨᱟᱢ ᱢᱟᱱᱰᱤ, ᱥᱟᱹᱜᱩᱱ ᱫᱟᱨᱟᱢ ᱟᱹᱞᱤᱧᱟᱜ LV ᱨᱮ᱾ ᱦᱳᱭ, ᱚᱱᱟᱜᱮ᱾ ᱟᱞᱮ ᱠᱚᱣᱟᱜ MR Soren, ᱦᱮᱸ, ᱞᱟᱹᱭ ᱵᱤᱱ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? MR Soren. ᱦᱮᱸ, ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱠᱟᱨᱛᱤᱠ ᱢᱟᱱᱰᱤ, ᱟᱞᱮ ᱫᱚ, ᱟᱪᱪᱷᱟ, ᱟᱯᱮ ᱫᱚ ᱵᱷᱚᱸᱡᱽ ᱫᱤᱥᱚᱢ, ᱢᱟᱱᱮ ᱟᱵᱚ ᱫᱤᱥᱚᱢ ᱜᱮ ᱞᱟᱹᱭ ᱛᱟᱵᱚ ᱯᱮ᱾ ᱩᱲᱤᱥᱥᱟ ᱫᱚ ᱤᱧᱟᱹᱜ ᱦᱚᱸ ᱫᱤᱥᱚᱢ ᱠᱟᱱᱟ, ᱥᱟᱨᱱᱟ᱾ ᱵᱟᱹᱧ ᱵᱩᱡᱷᱟᱹᱣ ᱞᱮᱜᱼᱟ᱾ ᱟᱪᱪᱷᱟ, ᱥᱟᱵ ᱦᱩᱭᱩᱜ ᱠᱟᱱ ᱜᱮᱭᱟ ᱱᱤᱛ ᱦᱚᱸ, ᱟᱹᱰᱤ ᱱᱟᱯᱟᱭ ᱠᱟᱛᱷᱟ ᱠᱟᱱᱟ᱾ ᱟᱥᱟᱢ ᱜᱟᱨᱞᱥ, ᱥᱟᱹᱜᱩᱱ ᱫᱟᱨᱟᱢ ᱟᱹᱞᱤᱧᱟᱜ LV ᱨᱮ᱾ MR Soren, ᱵᱟᱹᱵᱤᱱ ᱞᱟᱹᱭ ᱞᱮᱜᱼᱟ ᱚᱠᱟ ᱠᱷᱚᱱ ᱵᱤᱱ ᱞᱟᱹᱭᱮᱜᱼᱟ, ᱡᱟᱦᱟᱸᱭ ᱚᱞᱪᱤᱠᱤ ᱛᱮᱵᱤᱱ ᱚᱞᱮᱜᱼᱟ, ᱥᱟᱹᱜᱩᱱ ᱫᱟᱨᱟᱢ᱾ ᱩᱱᱟᱹᱜ ᱴᱟᱭᱤᱢ ᱵᱟᱢ ᱣᱮᱥᱴ ᱦᱩᱭᱩᱜ ᱛᱟᱢᱟ, ᱞᱚᱜᱚᱱ ᱞᱚᱜᱚᱱ ᱤᱭᱟᱹᱛᱮ ᱪᱟᱞᱟᱜ ᱢᱮ᱾ কি বলবো? ও, কি বলবো বলো তো? ᱡᱚᱦᱟᱨ᱾ ᱪᱮᱫ ᱞᱮᱠᱟ ᱢᱮᱱᱟᱜ ᱯᱮᱭᱟ? ᱡᱚᱦᱟᱨ ᱜᱮ᱾ ᱦᱳᱭ, ᱱᱚᱝᱠᱟ ᱠᱟᱛᱮ᱾ ᱟᱪᱪᱷᱟ᱾ ᱚᱵᱚᱥᱥᱳᱭ ᱪᱟᱞᱟᱜ ᱦᱩᱭᱩᱜᱼᱟ᱾ ᱚᱵᱚᱥᱥᱳᱭ ᱪᱟᱞᱟᱜ ᱦᱩᱭᱩᱜᱼᱟ᱾ ᱟᱥᱟᱢ ᱜᱟᱨᱞᱥ, ᱡᱟᱦᱟᱸ ᱚᱞᱪᱤᱠᱤ ᱵᱷᱟᱥᱟ ᱛᱮᱵᱤᱱ ᱚᱞᱮᱜᱼᱟ, ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱵᱤᱱ ᱚᱞ ᱠᱮᱜᱼᱟ ᱢᱮᱱᱛᱮ᱾ ᱟᱪᱪᱷᱟ, ᱪᱤᱝᱲᱤ ᱦᱟᱹᱠᱩ ᱫᱚᱵᱤᱱ, ᱢᱟᱱᱮ, ᱥᱟᱵ ᱟᱠᱟᱫ ᱠᱚᱣᱟ ᱥᱮ ᱵᱟᱝ ᱜᱮ? ᱪᱤᱝᱲᱤ, ᱤᱪᱟᱹᱜ, ᱤᱪᱟᱹᱜ᱾ ᱟᱭᱳ᱾ ᱢᱟ ᱞᱟᱹᱭ ᱢᱮ᱾ ᱡᱚᱦᱟᱨ ᱜᱮ᱾ ᱵᱷᱟᱹᱜᱤ ᱴᱷᱤᱠ, ᱵᱷᱟᱹᱜᱤ ᱴᱷᱤᱠ ᱫᱩᱲᱩᱵ ᱠᱟᱛᱮ ᱵᱟᱵᱟ, ᱵᱷᱟᱹᱜᱤ ᱴᱷᱤᱠ᱾ ᱞᱟᱹᱭ ᱢᱮ᱾ ᱞᱟᱹᱭ ᱢᱮ, ᱡᱚᱦᱟᱨ ᱜᱮ᱾ ᱡᱚᱦᱟᱨ ᱜᱮ᱾ ᱞᱟᱸᱫᱟ ᱠᱟᱛᱮ᱾ ᱫᱟᱸᱛ ᱠᱷᱩᱞ᱾ ᱞᱟᱹᱭ ᱢᱮᱥᱮ, ᱡᱚᱦᱟᱨ ᱜᱮ᱾ ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱜᱟᱛᱮ ᱠᱚ ᱞᱟᱹᱭ ᱛᱟᱵᱚ ᱯᱮ᱾ ᱜᱟᱛᱮ ᱠᱚ ᱞᱟᱹᱭ ᱛᱟᱵᱚ ᱯᱮ᱾ ᱟᱨ ᱱᱩᱭ ᱫᱚ ᱦᱩᱭᱩᱜ ᱠᱟᱱᱟᱭ ᱵᱷᱟᱭᱯᱳ ᱠᱟᱱᱟᱭ᱾ ᱵᱷᱟᱭᱯᱳ ᱠᱟᱱᱟᱭ᱾ ᱮᱠᱪᱩᱭᱮᱞᱤ ᱱᱩᱭ ᱫᱚ ᱦᱮᱡ ᱟᱠᱟᱱᱟᱭ ᱢᱤᱫᱴᱟᱝ ᱡᱤᱱᱤᱥ ᱠᱷᱟᱹᱛᱤᱨ, ᱵᱟᱭᱱᱟᱭ ᱟᱭ ᱡᱮ ᱦᱟᱛᱟᱣ ᱤᱧᱟᱢ ᱥᱮ ᱵᱟᱝᱟ᱾ ᱟᱫᱚᱧ ᱢᱮᱛᱟᱭ ᱠᱟᱱᱟ, ᱟᱢ ᱤᱧᱟᱹᱜ ᱪᱮᱫ ᱮᱢ ᱠᱟᱹᱢᱤ ᱟᱠᱟᱫᱼᱟ ᱡᱮ ᱤᱧ ᱟᱢᱤᱧ ᱦᱟᱛᱟᱣ ᱟᱢᱟ? ᱪᱟᱞᱟᱜ ᱢᱮ, ᱟᱭᱳ ᱴᱷᱮᱱ ᱪᱟᱞᱟᱜ ᱢᱮ᱾ ᱵᱟᱝᱜᱮ, ᱱᱟᱪᱟᱨ ᱵᱞᱚᱜ, ᱱᱟᱪᱟᱨ ᱜᱚᱨᱚᱡᱽ, ᱟᱞᱮ ᱥᱮᱱ ᱫᱚ ᱱᱚᱛᱮ ᱫᱚ ᱫᱟᱜ ᱦᱚᱸ ᱵᱟᱭ ᱫᱟᱜᱮᱜᱼᱟᱭ ᱟᱨ ᱰᱟᱠ ᱦᱚᱸ ᱵᱟᱭ ᱰᱟᱠᱮᱜᱼᱟᱭ ᱟᱞᱮ ᱫᱤᱥᱚᱢ ᱥᱮᱱ ᱫᱚ᱾ ᱟᱭᱩᱥ ᱢᱩᱨᱢᱩ, ᱥᱟᱹᱜᱩᱱ ᱫᱟᱨᱟᱢ ᱟᱹᱞᱤᱧᱟᱜ LV ᱨᱮ᱾ ᱟᱥᱟᱢ ᱵᱟᱝᱜᱮ, ᱫᱟᱠᱟ ᱵᱟᱹᱧ ᱡᱚᱢ ᱠᱟᱜᱼᱟ᱾ ᱟᱪᱪᱷᱟ, ᱟᱥᱟᱢ ᱜᱟᱨᱞᱥ, ᱟᱢ ᱫᱚ ᱪᱮᱫ ᱠᱚᱢ ᱪᱤᱠᱟᱹᱭ ᱜᱮᱭᱟ? ᱵᱟᱵᱟ, ᱟᱥᱟᱢ ᱜᱟᱨᱞ ᱢᱤᱫ ᱫᱷᱟᱣ ᱮᱢ ᱦᱮᱡ ᱞᱮᱱᱟ ᱞᱟᱭᱤᱵᱷ ᱨᱮ᱾ ᱵᱷᱟᱭᱯᱳ ᱢᱟᱱᱮ ᱦᱩᱭᱩᱜ ᱠᱟᱱᱟ ᱵᱚᱭᱦᱟᱭᱤᱡ ᱟᱨᱠᱤ, ᱜᱤᱫᱽᱨᱟᱹ ᱠᱟᱱᱟᱭ᱾ ᱢᱟᱱᱮ ᱤᱧ ᱫᱚ ᱦᱟᱛᱚᱢᱟᱹᱧᱟᱭ ᱟᱨᱠᱤ᱾ ᱠᱟᱨᱛᱤᱠ ᱢᱟᱱᱰᱤ, ᱡᱟᱦᱟᱸ ᱠᱚ ᱜᱮ ᱠᱚ ᱧᱟᱢᱚᱜ ᱠᱚ᱾ ᱟᱪᱪᱷᱟ, ᱡᱟᱦᱟᱸ ᱠᱚᱜᱮ ᱠᱚ ᱧᱟᱢᱚᱜ ᱩᱱᱠᱩ ᱜᱮ ᱵᱟᱝ? ᱟᱹᱰᱤ ᱱᱟᱯᱟᱭ ᱠᱟᱛᱷᱟ᱾ ᱪᱟᱞᱟᱜ ᱮᱱᱟᱭ ᱩᱱᱤ ᱫᱚ, ᱪᱟᱞᱟᱣ ᱮᱱᱟᱭ ᱵᱷᱟᱭᱯᱳ ᱫᱚ᱾ ᱩᱱᱤ ᱫᱚ ᱮᱠᱪᱩᱭᱮᱞᱤ ᱦᱮᱡ ᱞᱮᱱᱟᱭ ᱢᱤᱫᱴᱟᱝ ᱤᱧ ᱴᱷᱮᱱ ᱵᱟᱭᱱᱟ ᱠᱷᱟᱹᱛᱤᱨ᱾ ᱟᱫᱚ ᱚᱱᱟᱧ ᱢᱮᱛᱟᱭ ᱠᱟᱱᱟ, "ᱟᱢ ᱭᱟ ᱪᱮᱫ ᱮᱢ ᱠᱟᱹᱢᱤ ᱠᱟᱜᱼᱟ ᱢᱟᱲᱟᱝ ᱡᱮ ᱟᱢᱤᱧ ᱦᱟᱛᱟᱣᱟᱢ ᱫᱚ?" ᱟᱪᱪᱷᱟ, ᱟᱥᱟᱢ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱥᱟᱱᱛᱟᱲ ᱦᱩᱭ ᱠᱟᱛᱮ ᱪᱮᱫᱟᱜ ᱢᱤᱛᱟᱹᱧ ᱠᱟᱱᱟ ᱵᱤᱱ ᱡᱮ ᱦᱤᱱᱫᱤ ᱛᱮ, ᱢᱟᱱᱮ ᱞᱟᱹᱭ ᱠᱟᱛᱷᱟ? ᱟᱨ ᱮᱥ ᱦᱮᱢᱵᱨᱚᱢ, ᱥᱟᱹᱜᱩᱱ ᱫᱟᱨᱟᱢ ᱟᱹᱞᱤᱧᱟᱜ ᱮᱞᱵᱤ ᱨᱮ᱾ ᱦᱳᱭ, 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 ᱵᱷᱟᱭ᱾ ᱟᱪᱪᱷᱟ, ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ, ᱮᱢ ᱟᱨ ᱥᱚᱨᱮᱱ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱨᱚᱵᱤᱱ ᱠᱩᱢᱟᱨ, ᱥᱟᱹᱜᱩᱱ ᱫᱟᱨᱟᱢ ᱟᱹᱞᱤᱧᱟᱜ ᱮᱞᱵᱤ ᱨᱮ᱾ ᱪᱮᱫ ᱠᱚᱵᱤᱱ ᱪᱤᱠᱟᱹᱭ ᱜᱮᱭᱟ? ᱚᱵᱚᱥᱥᱳᱭ, ᱟᱥᱟᱢ ᱜᱟᱨᱞᱥ, ᱚᱵᱚᱥᱥᱳᱭ, ᱡᱮ ᱥᱟᱱᱛᱟᱞᱤ ᱛᱮᱜᱮ ᱨᱚᱯᱚᱲ ᱦᱩᱭᱩᱜ ᱠᱟᱱᱟ᱾ ᱟᱨ ᱨᱚᱵᱤᱱ ᱠᱩᱢᱟᱨ, ᱥᱟᱹᱜᱩᱱ ᱫᱟᱨᱟᱢ᱾ ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱨᱚᱵᱤᱱ ᱠᱩᱢᱟᱨ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱮᱥ ᱦᱮᱢᱵᱨᱚᱢ, ᱮᱥ ᱦᱮᱢᱵᱨᱚᱢ, ᱚ, ᱟᱹᱵᱤᱱ ᱥᱮᱱ ᱫᱚ ᱢᱟᱱᱮ ᱨᱤᱢᱤᱞ ᱟᱠᱟᱫᱟᱭ, ᱟᱹᱞᱤᱧ ᱥᱮᱱ ᱫᱚ ᱵᱟᱝ ᱜᱮ, ᱫᱟᱜ ᱜᱮ ᱵᱟᱹᱪᱩᱜ ᱟᱹᱱᱤᱡ᱾ ᱟᱨ ᱱᱚᱛᱮ, ᱚ ᱫᱩᱥᱴᱩ, ᱥᱟᱣᱩᱱᱰ ᱠᱚᱢ ᱢᱮ, ᱥᱟᱣᱩᱱᱰ ᱮᱢ ᱠᱚᱢᱟ, ᱥᱟᱣᱩᱱᱰ ᱮᱢ ᱠᱚᱢᱟ᱾ ᱦᱳᱭ, ᱟᱞᱮ ᱱᱚᱛᱮ ᱫᱚ ᱨᱤᱢᱤᱞ ᱫᱚ ᱵᱟᱝ, ᱫᱟᱜ ᱦᱚᱸ ᱵᱟᱹᱪᱩᱜ ᱟᱠᱟᱫᱼᱟ ᱱᱚᱛᱮ, ᱟᱞᱮ ᱱᱚᱛᱮ ᱫᱚ᱾ ᱟᱨ ᱢᱟᱱᱩᱥ ᱮᱠᱫᱚᱢ ᱚᱥᱚᱥᱛᱤ ᱵᱳᱫᱷ ᱠᱚ ᱵᱩᱡᱷᱟᱹᱣᱮᱫᱼᱟ ᱠᱚ, ᱫᱟᱜ ᱡᱚᱛᱚ ᱵᱷᱳᱨ ᱵᱟᱝ ᱦᱩᱭᱩᱜᱼᱟ᱾ ᱥᱮᱢᱚᱞ, ᱥᱟᱹᱜᱩᱱ ᱫᱟᱨᱟᱢ ᱟᱹᱞᱤᱧᱟᱜ ᱮᱞᱵᱤ ᱨᱮ, ᱡᱷᱟᱲᱠᱷᱚᱸᱰ ᱠᱷᱚᱱ ᱵᱤᱱ ᱞᱟᱹᱭᱮᱫᱼᱟ᱾ ᱟᱨ ᱟᱹᱞᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱞᱚᱠᱥᱢᱤ ᱴᱩᱰᱩ, ᱥᱟᱹᱜᱩᱱ ᱫᱟᱨᱟᱢ ᱟᱹᱞᱤᱧᱟᱜ ᱮᱞᱵᱤ ᱨᱮ᱾ ᱱᱟᱪᱟᱨ ᱜᱚᱨᱚᱡᱽ, ᱵᱟᱝᱜᱮ, ᱤᱧ ᱫᱚ ᱯᱟᱹᱠᱩᱲ ᱫᱤᱥᱚᱢ, ᱳᱭᱮᱥᱴ ᱵᱮᱝᱜᱚᱞ ᱪᱷᱟᱲᱟ ᱜᱮ ᱚᱠᱟ ᱥᱮᱱ ᱦᱚᱸ ᱵᱟᱹᱧ ᱥᱮᱱ ᱟᱠᱟᱱᱟ᱾ ᱥᱩᱫᱷᱩ ᱟᱞᱮᱭᱟᱜ ᱫᱤᱥᱚᱢ ᱚᱲᱟᱜ, ᱡᱟᱦᱟᱸ ᱠᱚ ᱞᱟᱹᱭᱟ ᱩᱲᱤᱥᱥᱟ, ᱩᱲᱤᱥᱥᱟ ᱥᱮᱱ ᱦᱩᱭ ᱠᱟᱱᱟ, ᱟᱨ ᱯᱷᱟᱥᱴ ᱴᱟᱭᱤᱢ 2018 ᱨᱮ ᱫᱟᱬᱟᱱ, ᱱᱤᱭᱟᱹ ᱯᱮᱭᱟ ᱡᱟᱭᱜᱟ ᱪᱟᱞᱟᱣ ᱦᱩᱭ ᱠᱟᱱᱟ, ᱟᱨ ᱚᱱᱠᱟ ᱫᱟᱬᱟ ᱚᱠᱟ ᱥᱮᱱ ᱦᱚᱸ ᱵᱟᱝ ᱪᱟᱞᱟᱣ ᱦᱩᱭ ᱠᱟᱱᱟ᱾ ᱥᱩᱱᱤᱞ ᱵᱟᱥᱠᱮ, ᱥᱟᱹᱜᱩᱱ ᱫᱟᱨᱟᱢ ᱟᱹᱞᱤᱧᱟᱜ LB ᱨᱮ᱾ ᱚᱱᱩᱡᱽ ᱵᱟᱥᱠᱮ, ᱥᱟᱹᱜᱩᱱ ᱫᱟᱨᱟᱢ᱾ ᱨᱚᱵᱤᱱ ᱠᱩᱢᱟᱨ, ᱵᱤᱦᱟᱨ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱡᱷᱟᱲᱠᱷᱚᱸᱰ, ᱟᱪᱪᱷᱟ᱾ ᱟᱹᱞᱤᱧ ᱫᱚ ᱱᱤᱛᱚᱜ ᱫᱚ ᱟᱹᱞᱤᱧ ᱠᱚ, ᱟᱪᱪᱷᱟ, ᱠᱚᱞᱮᱡᱽ ᱮᱜᱼᱟ ᱵᱤᱱ, ᱱᱟᱯᱟᱭ ᱠᱟᱛᱷᱟ ᱠᱟᱱᱟ᱾ ᱮᱢ ᱟᱨ ᱥᱚᱨᱮᱱ, ᱟᱹᱞᱤᱧᱟᱜ ᱢᱚᱱᱮ ᱠᱟᱱᱟ, ᱤᱧᱟᱹᱜ ᱪᱮᱫᱟᱜ ᱢᱚᱱᱮ ᱦᱩᱭᱩᱜ ᱠᱟᱱᱟ ᱡᱮ ᱟᱹᱵᱤᱱ ᱤᱧᱟᱹᱜ ᱞᱟᱭᱤᱵᱷ ᱨᱮᱵᱤᱱ ᱦᱮᱡ ᱟᱠᱟᱱᱟ ᱢᱤᱫ ᱫᱷᱟᱣ᱾ ᱥᱩᱱᱤᱞ ᱵᱟᱥᱠᱮ, ᱥᱟᱹᱜᱩᱱ ᱫᱟᱨᱟᱢ᱾ ᱞᱟᱹᱭᱮᱫᱼᱟ ᱞᱤᱧ, ᱟᱹᱵᱤᱱ ᱫᱚ ᱚᱠᱟ ᱠᱷᱚᱱ ᱵᱤᱱ ᱞᱟᱹᱭᱮᱫᱼᱟ, ᱥᱩᱱᱤᱞ ᱵᱟᱥᱠᱮ? ᱠᱨᱮᱡᱤ, ᱥᱟᱹᱜᱩᱱ ᱫᱟᱨᱟᱢ ᱟᱹᱞᱤᱧᱟᱜ LB ᱨᱮ᱾ ᱟᱪᱪᱷᱟ, ᱱᱟᱯᱟᱭ ᱠᱟᱛᱷᱟ ᱠᱟᱱᱟ᱾ ᱚᱱᱟ ᱫᱚ ᱠᱚᱞᱮᱡᱽ ᱪᱤᱠᱟᱹᱛᱮ ᱦᱩᱭᱩᱜᱼᱟ? ᱚᱱᱟ ᱫᱚ ᱠᱚᱞᱮᱡᱽ ᱪᱤᱠᱟᱹᱛᱮ ᱦᱩᱭᱩᱜᱼᱟ? 12 ᱮᱢ ᱯᱟᱥᱟ ᱛᱚᱵᱮ ᱛᱚ ᱠᱚᱞᱮᱡᱽ᱾ ᱡᱟᱦᱟᱸ ᱤᱧᱟᱹᱜ ᱧᱩᱛᱩᱢ ᱵᱤᱱ ᱠᱩᱞᱤᱧ ᱠᱟᱱᱟ, ᱤᱧᱟᱹᱜ ᱧᱩᱛᱩᱢ ᱫᱚ ᱤᱭᱩᱴᱩᱵᱽ ᱪᱮᱱᱮᱞ ᱨᱮ ᱱᱤᱛ ᱦᱚᱸ ᱵᱟᱹᱧ ᱢᱮᱱᱥᱮᱱ ᱟᱠᱟᱫᱼᱟ, ᱞᱟᱹᱭ ᱦᱚᱸ ᱵᱟᱹᱧ ᱞᱟᱹᱭ ᱟᱠᱟᱫᱼᱟ᱾ ᱛᱚ ᱚᱱᱟ ᱠᱷᱟᱹᱛᱤᱨ ᱫᱚ ᱟᱯᱮ ᱠᱚ ᱠᱟᱹᱴᱤᱡ ᱣᱮᱴ ᱨᱮ ᱛᱟᱦᱮᱸ ᱦᱩᱭᱩᱜ ᱛᱟᱯᱮᱭᱟ ᱟᱨ ᱛᱟᱦᱮᱱ ᱛᱟᱵᱚ ᱯᱮ ᱠᱟᱹᱡ᱾ ᱚᱱᱟ ᱫᱤᱱ ᱦᱚᱸ ᱱᱟᱜ ᱞᱚᱜᱚᱱ ᱜᱮ ᱥᱮᱴᱮᱨᱚᱜᱼᱟ᱾ ᱟᱨ ᱥᱩᱱᱤᱞ ᱵᱟᱥᱠᱮ, ᱟᱹᱞᱤᱧ ᱞᱤᱧ ᱞᱟᱹᱭᱮᱫᱼᱟ, ᱟᱹᱵᱤᱱ ᱫᱚ ᱚᱠᱟ ᱠᱷᱚᱱ ᱵᱤᱱ ᱞᱟᱹᱭᱮᱫᱼᱟ? ᱤᱢᱮᱞ ᱞᱤᱧ ᱪᱮᱠᱮᱫ ᱜᱮᱭᱟ, ᱵᱟᱴ ᱠᱟᱨᱛᱤᱠ ᱢᱟᱱᱰᱤ, ᱚᱵᱚᱥᱥᱳᱭ ᱪᱮᱠᱮᱜᱼᱟ ᱞᱤᱧ ᱚᱱᱟ ᱫᱚ ᱤᱢᱮᱞ ᱨᱮ᱾ ᱨᱚᱵᱤᱱ ᱠᱩᱢᱟᱨ, ᱫᱮᱵᱽᱜᱷᱚᱨ ᱠᱷᱚᱱ ᱵᱤᱱ ᱞᱟᱹᱭᱟ, ᱟᱹᱰᱤ ᱱᱟᱯᱟᱭ ᱠᱟᱛᱷᱟ᱾ ᱪᱮᱫ ᱠᱚᱵᱤᱱ ᱪᱤᱠᱟᱹᱭ ᱜᱮᱭᱟ, ᱵᱟᱹᱵᱤᱱ ᱞᱟᱹᱭ ᱞᱮᱜᱼᱟ? ᱢᱟᱱᱮ ᱡᱷᱟᱲᱠᱷᱚᱸᱰ, ᱫᱮᱵᱽᱜᱷᱚᱨ ᱠᱷᱚᱱ ᱵᱤᱱ ᱞᱟᱹᱭᱮᱜᱼᱟ᱾ ᱠᱨᱮᱡᱤ, ᱥᱟᱹᱜᱩᱱ ᱫᱟᱨᱟᱢ᱾ ᱵᱟᱢ ᱞᱟᱹᱭ ᱞᱮᱜᱼᱟ ᱡᱮ ᱪᱮᱫ, ᱚᱠᱟ ᱠᱷᱚᱱ ᱵᱤᱱ ᱞᱟᱹᱭᱮᱜᱼᱟ, ᱠᱨᱮᱡᱤ? ᱟᱥᱟᱢ ᱫᱤᱥᱚᱢ ᱨᱮ᱾ ᱵᱟᱝᱜᱮ, ᱟᱥᱟᱢ ᱦᱚᱸ ᱵᱟᱹᱧ ᱪᱟᱞᱟᱣ ᱠᱟᱱᱟ, ᱟᱥᱟᱢ ᱦᱚᱸ ᱵᱟᱹᱧ ᱪᱟᱞᱟᱣ ᱠᱟᱱᱟ, ᱚᱠᱟ ᱫᱤᱥᱚᱢ ᱫᱟᱬᱟᱱ ᱦᱚᱸ ᱵᱟᱹᱧ ᱪᱟᱞᱟᱣ ᱠᱟᱱᱟ᱾ ᱥᱚᱢᱚᱭ ᱟᱨ ᱚᱱᱠᱟ ᱚᱠᱛᱚ ᱜᱮ ᱵᱟᱝ ᱧᱟᱢ ᱟᱠᱟᱱᱟ ᱡᱮ ᱫᱟᱬᱟ ᱨᱮᱱᱟᱜ᱾ ᱢᱩᱱᱱᱟ, ᱥᱟᱹᱜᱩᱱ ᱫᱟᱨᱟᱢ ᱤᱧᱟᱹᱜ LB ᱨᱮ᱾ ᱥᱩᱱᱤᱞ ᱵᱟᱥᱠᱮ, ᱪᱮᱫ ᱵᱤᱱ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ ᱥᱳᱱᱟ ᱠᱤᱥᱠᱩ, ᱥᱟᱹᱜᱩᱱ ᱫᱟᱨᱟᱢ ᱟᱹᱞᱤᱧᱟᱜ LB ᱨᱮ᱾ ᱟᱨ ᱚᱠᱟ ᱠᱷᱚᱱ ᱵᱤᱱ ᱞᱟᱹᱭᱮᱜᱼᱟ? ᱥᱩᱨᱟᱹᱭ, ᱥᱟᱹᱜᱩᱱ ᱫᱟᱨᱟᱢ ᱟᱹᱞᱤᱧᱟᱜ LB ᱨᱮ᱾ ᱢᱟ, ᱵᱟᱹᱵᱤᱱ ᱦᱤᱡᱩᱜ ᱠᱟᱱ ᱛᱟᱦᱮᱸᱫ ᱪᱮᱫᱟᱜ? ᱟᱨ ᱪᱮᱫ ᱞᱮᱠᱟ ᱢᱮᱱᱟᱜ ᱵᱤᱱᱟ ᱟᱹᱵᱤᱱ? ᱢᱚᱦᱮᱥ ᱦᱟᱸᱥᱫᱟ, ᱥᱟᱹᱜᱩᱱ ᱫᱟᱨᱟᱢ᱾ ᱥᱩᱱᱤᱞ ᱵᱟᱥᱠᱮ, ᱟᱪᱪᱷᱟ, ᱩᱲᱤᱥᱥᱟ ᱠᱷᱚᱡ, ᱟᱹᱰᱤ ᱱᱟᱯᱟᱭ ᱠᱟᱛᱷᱟ᱾ ᱟᱨ ᱪᱮᱫ ᱠᱚᱢ ᱪᱤᱠᱟᱹᱭ ᱜᱮᱭᱟ ᱥᱩᱱᱤᱞ ᱵᱟᱥᱠᱮ? ᱥᱚᱱᱟᱛᱚᱱ, ᱥᱟᱹᱜᱩᱱ ᱫᱟᱨᱟᱢ ᱤᱧᱟᱹᱜ LB ᱨᱮ᱾ ᱟᱨ ᱪᱮᱫ ᱞᱮᱠᱟ ᱢᱮᱱᱟᱜ ᱢᱮᱭᱟ ᱥᱚᱱᱟᱛᱚᱱ? ᱱᱤᱭᱟᱹ ᱞᱟᱦᱟ ᱨᱮᱦᱚᱸᱢ ᱦᱮᱡ ᱟᱠᱟᱱᱟ ᱤᱧᱟᱹᱜ ᱞᱟᱭᱤᱵᱷ ᱨᱮ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱤᱡᱩᱜ ᱠᱟᱱᱟ ᱥᱮ, ᱵᱟᱴ ᱥᱩᱫᱷᱩ ᱞᱟᱭᱤᱵᱷ ᱨᱮᱫᱚ ᱟᱞᱚᱯᱮ ᱦᱤᱡᱩᱜᱼᱟ᱾ ᱤᱧᱟᱹᱜ ᱵᱟᱫ ᱵᱟᱹᱠᱤ, ᱢᱟᱱᱮ ᱪᱮᱫ, ᱵᱷᱤᱰᱤᱭᱳ ᱠᱚᱦᱚᱸᱧ ᱟᱯᱞᱳᱰ ᱮᱜᱼᱟ, ᱛᱚ ᱚᱸᱰᱮ ᱦᱚᱸ ᱠᱟᱹᱴᱤᱡ ᱦᱤᱡᱩᱜ ᱛᱟᱵᱚᱱ ᱯᱮ᱾ ᱠᱩᱢᱟᱨᱤ, ᱥᱚᱱᱮᱞᱟᱞ ᱵᱮᱥᱨᱟ ᱫᱚ ᱚᱠᱚᱭ ᱠᱟᱱᱟᱭ ᱵᱟᱹᱧ ᱪᱤᱱᱦᱟᱹᱭᱮᱭᱟ᱾ ᱡᱟᱦᱟᱸᱭ ᱚᱠᱚᱭ ᱨᱚᱲ ᱥᱟᱱᱟᱭᱮᱭᱟ ᱩᱱᱤ ᱞᱟᱭᱤᱵᱷ ᱨᱮ ᱦᱤᱡᱩᱜ ᱟᱭ, ᱨᱚᱯᱚᱲᱟᱭ, ᱦᱮᱸ ᱥᱮ? ᱥᱩᱱᱤᱞ ᱢᱟᱱᱰᱤ, ᱥᱟᱹᱜᱩᱱ ᱫᱟᱨᱟᱢ ᱟᱹᱞᱤᱧᱟᱜ LB ᱨᱮ᱾ ᱵᱟᱵᱞᱩ, ᱚᱱᱠᱟ ᱨᱳᱢᱟᱱᱴᱤᱠ ᱥᱮᱨᱮᱧ ᱠᱚᱫᱚ ᱵᱟᱹᱧ ᱵᱟᱲᱟᱭᱟ, ᱟᱨ ᱱᱚᱣᱟ ᱞᱟᱭᱤᱵᱷ ᱨᱮ ᱱᱚᱝᱠᱟ ᱥᱮᱨᱮᱧ ᱠᱚᱫᱚ ᱟᱹᱰᱤ ᱟᱱᱠᱚᱢᱯᱷᱚᱨᱴᱮᱵᱚᱞ ᱜᱤᱧ ᱵᱩᱡᱷᱟᱹᱣᱟ᱾ ᱠᱳᱱᱳ ᱫᱤᱱ ᱦᱚᱸ ᱵᱟᱹᱧ ᱥᱮᱨᱮᱧ ᱠᱟᱜᱼᱟ ᱥᱮ, ᱚᱱᱟ ᱠᱷᱟᱹᱛᱤᱨ᱾ ᱛᱚ ᱚᱱᱟ ᱱᱤᱭᱮ ᱫᱚ ᱟᱞᱚᱯᱮ ᱟᱹᱲᱤᱥᱚᱜᱼᱟ᱾ ᱥᱩᱱᱤᱞ ᱵᱟᱥᱠᱮ, ᱟᱪᱪᱷᱟ, ᱩᱲᱤᱥᱥᱟ ᱠᱷᱚᱡ᱾ ᱟᱨ ᱪᱮᱫ ᱠᱚᱢ ᱪᱤᱠᱟᱹᱭ ᱜᱮᱭᱟ? ᱥᱩᱱᱤᱞ ᱵᱟᱥᱠᱮ, ᱩᱲᱤᱥᱥᱟ ᱠᱷᱚᱡ᱾ ᱥᱤᱞᱤᱜᱩᱲᱤ ᱠᱷᱚᱱ ᱟᱥᱟᱢ ᱛᱤᱱᱟᱹᱜ? ᱟᱪᱪᱷᱟ, ᱥᱤᱞᱤᱜᱩᱲᱤ ᱠᱷᱚᱱ ᱫᱚ ᱟᱥᱟᱢ ᱫᱚ ᱥᱟᱺᱜᱤᱧ ᱜᱮᱭᱟ, ᱵᱷᱟᱜᱤ ᱜᱮ, ᱡᱮᱦᱮᱛᱩ ᱤᱧ ᱫᱚ ᱥᱤᱞᱤᱜᱩᱲᱤ ᱦᱚᱸ ᱵᱟᱹᱧ ᱥᱮᱱ ᱟᱠᱟᱱᱟ, ᱫᱟᱬᱟ ᱜᱮ ᱵᱟᱹᱧ ᱥᱮᱱ ᱟᱠᱟᱱᱟ, ᱛᱚ ᱪᱤᱠᱟᱹᱛᱤᱧ ᱞᱟᱹᱭᱟ ᱱᱟᱜ? ᱡᱟᱦᱟᱸᱭ ᱚᱞᱪᱤᱠᱤ ᱛᱮᱵᱤᱱ ᱚᱞᱮᱜᱼᱟ, ᱥᱩᱱᱤᱞ ᱵᱟᱥᱠᱮ᱾ ᱟᱪᱪᱷᱟ, ᱥᱴᱩᱰᱮᱱᱴ ᱠᱟᱱᱟᱢ, ᱚᱠᱟ ᱠᱞᱟᱥ ᱨᱮᱢ ᱥᱴᱟᱰᱤᱭᱮᱜᱼᱟ ᱥᱩᱱᱤᱞ? ᱮᱥ ᱦᱮᱢᱵᱨᱚᱢ, ᱨᱤᱢᱤᱞ ᱠᱮᱫᱟᱭ, ᱱᱮᱴ ᱟᱹᱰᱤ ᱚᱵᱚᱥᱥᱳᱭ, ᱮᱥ ᱦᱮᱢᱵᱨᱚᱢ, ᱟᱨᱚ ᱦᱤᱡᱩᱜ ᱛᱟᱵᱤᱱ, ᱢᱟᱱᱮ ᱟᱨᱚ ᱦᱤᱡᱩᱜ ᱵᱤᱱ ᱞᱟᱭᱤᱵᱷ ᱨᱮᱱᱟᱜ᱾ ᱟᱨ ᱡᱚᱠᱷᱚᱱ ᱛᱮᱦᱮᱧ ᱣᱮᱫᱟᱨ ᱡᱚᱠᱷᱚᱱ ᱵᱟᱭ ᱵᱷᱟᱹᱜᱤᱭᱟᱭ, ᱛᱚ ᱜᱟᱯᱟ ᱦᱤᱡᱩᱜ ᱵᱤᱱ᱾ ᱚᱱᱤᱞ ᱢᱟᱱᱰᱤ, ᱥᱟᱹᱜᱩᱱ ᱫᱟᱨᱟᱢ ᱟᱹᱞᱤᱧᱟᱜ LB ᱨᱮ᱾ ᱟᱨ ᱚᱠᱟ ᱠᱷᱚᱱᱮᱢ ᱞᱟᱹᱭᱮᱜᱼᱟ? ᱚᱱᱤᱞ ᱢᱟᱱᱰᱤ᱾ ᱨᱩᱯᱞᱟᱞ ᱥᱚᱨᱮᱱ, ᱥᱟᱹᱜᱩᱱ ᱫᱟᱨᱟᱢ ᱟᱹᱞᱤᱧᱟᱜ LB ᱨᱮ᱾ ᱚᱠᱟ ᱠᱷᱚᱱ ᱵᱤᱱ ᱞᱟᱹᱭᱮᱜᱼᱟ ᱨᱩᱯᱞᱟᱞ? ᱟᱨ ᱵᱟᱵᱞᱩ, ᱥᱮᱨᱮᱧ ᱫᱚ ᱠᱩᱥᱤ ᱜᱮ ᱚᱵᱚᱥᱥᱳᱭ᱾ ᱥᱮᱨᱮᱧ ᱚᱠᱚᱭᱟᱜ ᱡᱤᱱᱤᱥ, ᱡᱚᱠᱷᱚᱱ ᱜᱮ, ᱡᱚᱠᱷᱚᱱ ᱢᱟᱭᱤᱱᱰ ᱠᱚ ᱡᱚᱠᱷᱚᱱ, ᱢᱚᱱᱮ ᱡᱚᱠᱷᱚᱱ ᱵᱷᱟᱹᱜᱤ ᱵᱟᱭ ᱵᱩᱡᱷᱟᱹᱣᱟ, ᱢᱟᱭᱤᱱᱰ ᱠᱚ ᱡᱚᱠᱷᱚᱱ ᱯᱷᱨᱮᱥ ᱵᱟᱝ ᱛᱟᱦᱮᱱᱟ, ᱛᱚᱵᱮ ᱥᱮᱨᱮᱧ ᱠᱚ, ᱚᱱᱟ ᱠᱚ ᱟᱸᱡᱚᱢ ᱫᱚ, ᱢᱟᱱᱮ ᱟᱸᱡᱚᱢ ᱞᱮᱱᱠᱷᱟᱱ ᱠᱟᱹᱴᱤᱡ ᱨᱟᱹᱥᱠᱟᱹ ᱵᱩᱡᱷᱟᱹᱜᱼᱟ, ᱢᱚᱱᱮ ᱠᱚᱦᱚᱸ ᱠᱟᱹᱴᱤᱡ ᱜᱚᱰᱟ ᱤᱫᱤᱜᱼᱟ᱾ ᱠᱟᱱᱦᱟ, ᱥᱟᱹᱜᱩᱱ ᱫᱟᱨᱟᱢ ᱤᱧᱟᱹᱜ LB ᱨᱮ᱾ ᱢᱤᱱᱟ, ᱥᱟᱹᱜᱩᱱ ᱫᱟᱨᱟᱢ ᱤᱧᱟᱹᱜ LB ᱨᱮ᱾ ᱚᱠᱟ ᱠᱷᱚᱱᱮᱢ ᱞᱟᱹᱭᱮᱜᱼᱟ ᱢᱤᱱᱟ? ᱥᱩᱨᱟᱹᱭ, ᱵᱟᱹᱵᱤᱱ ᱞᱟᱹᱭᱮᱜᱼᱟ ᱪᱮᱫᱟᱜ? ᱪᱮᱫ ᱞᱮᱠᱟ ᱢᱮᱱᱟᱜ ᱵᱤᱱᱟ? ᱵᱟᱹᱵᱤᱱ ᱞᱟᱹᱭ ᱞᱮᱜᱼᱟ᱾ ᱡᱚᱦᱟᱨ ᱜᱮ ᱵᱟᱦᱟ᱾ MR Soren, ᱚᱵᱚᱥᱥᱳᱭ ᱡᱷᱟᱲᱠᱷᱚᱸᱰ ᱫᱤᱥᱚᱢ ᱢᱟ ᱪᱟᱞᱟᱜ ᱢᱟ ᱥᱟᱱᱟᱧ ᱠᱟᱱᱟ, ᱥᱩᱫᱷᱩ ᱡᱷᱟᱲᱠᱷᱚᱸᱰ ᱫᱚ ᱵᱟᱝᱟ, ᱛᱟᱨ ᱥᱟᱛᱷᱮ ᱡᱟᱢᱥᱮᱫᱽᱯᱩᱨ ᱚᱱᱟ ᱥᱩᱨ ᱠᱚᱨᱮ ᱦᱚᱸ, ᱠᱤᱱᱛᱩ ᱥᱚᱢᱚᱭ ᱚᱠᱛᱚ ᱜᱮ ᱵᱟᱝ ᱧᱟᱢᱚᱜ ᱠᱟᱱᱟ᱾ ᱡᱚᱠᱷᱚᱱ ᱜᱮ ᱥᱩᱡᱳᱜᱽ ᱤᱧ ᱧᱟᱢᱟ, ᱥᱚᱢᱚᱭᱤᱧ ᱧᱟᱢᱟ, ᱚᱵᱚᱥᱥᱳᱭ ᱪᱟᱞᱟᱣ ᱦᱩᱭᱩᱜᱼᱟ ᱱᱟᱜ᱾ ᱥᱟᱝᱠᱚᱨ ᱱᱟᱭᱚᱠ, ᱤᱧ ᱫᱚ ᱡᱟᱦᱟᱸ ᱤᱧᱟᱹᱜ ᱢᱟᱛᱨᱤ ᱵᱷᱟᱥᱟ, ᱡᱟᱦᱟᱸ ᱥᱟᱱᱛᱟᱞᱤ, ᱚᱱᱟ ᱵᱷᱟᱥᱟ ᱛᱤᱧ ᱨᱚᱲ ᱠᱟᱱᱟ᱾ ᱥᱩᱱᱤᱞ ᱢᱟᱱᱰᱤ, ᱩᱱᱟᱹᱜ ᱞᱚᱜᱚᱱ ᱜᱩᱰ ᱱᱟᱭᱤᱴ ᱪᱮᱫᱟᱜ? ᱦᱮᱯᱤ, ᱵᱟᱯᱯᱤ, ᱵᱟᱯᱟᱭ ᱥᱚᱨᱮᱱ, ᱥᱟᱹᱜᱩᱱ ᱫᱟᱨᱟᱢ ᱤᱧᱟᱹᱜ LB ᱨᱮ᱾ ᱚᱠᱟ ᱠᱷᱚᱱᱮᱢ ᱞᱟᱹᱭᱮᱜᱼᱟ ᱵᱟᱯᱟᱭ? ᱚᱵᱚᱥᱥᱳᱭ, ᱵᱟᱵᱞᱩ, ᱚᱵᱚᱥᱥᱳᱭ, ᱚᱱᱟ ᱫᱤᱱ ᱞᱟᱹᱜᱤᱫ ᱫᱚ ᱚᱵᱚᱥᱥᱳᱭ᱾ ᱛᱚ, ᱨᱤᱥᱮᱱᱴᱞᱤ ᱤᱧ ᱦᱚᱸᱧ ᱠᱷᱚᱡᱟ ᱡᱮ ᱥᱚᱸᱜᱮ ᱥᱚᱸᱜᱮ ᱜᱮ ᱡᱟᱛᱮ ᱚᱱᱟ ᱪᱮᱛᱟᱱ ᱨᱮ ᱡᱟᱛᱮ ᱥᱟᱭᱟᱨᱤ ᱡᱟᱛᱮ ᱞᱟᱹᱭ ᱢᱮ᱾ ᱟᱨ ᱚᱵᱚᱥᱥᱳᱭ ᱪᱟᱞᱟᱜ ᱦᱩᱭᱩᱜᱼᱟ᱾ MR Soren, ᱪᱟᱞᱟᱜ ᱢᱟ ᱥᱟᱱᱟᱣᱟ, ᱢᱚᱱᱮ ᱢᱟ ᱠᱷᱚᱡᱽ ᱜᱮᱭᱟᱭ ᱫᱟᱬᱟ ᱨᱮᱱᱟᱜ, ᱵᱟᱴ ᱚᱱᱠᱟᱱᱟᱜ ᱥᱩᱡᱳᱜᱽ ᱵᱟᱝ ᱦᱤᱡᱩᱜ ᱠᱟᱱᱟ ᱥᱮ᱾ ᱟᱨ ᱫᱟᱬᱟ ᱪᱟᱞᱟᱜ ᱠᱷᱟᱹᱛᱤᱨ ᱦᱚᱸ ᱴᱟᱠᱟ ᱯᱩᱭᱥᱟᱹ ᱠᱚᱫᱚ ᱚᱵᱚᱥᱥᱳᱭ ᱜᱮ ᱞᱟᱹᱠᱛᱤ ᱠᱟᱱ ᱜᱮᱭᱟ, ᱵᱟᱠᱷᱟᱱ ᱫᱚ ᱪᱮᱫ ᱞᱮᱠᱟᱛᱮᱢ ᱪᱟᱞᱟᱜᱼᱟ? ᱠᱟᱞᱤᱭᱟᱱ, ᱪᱮᱫ ᱮᱢ ᱞᱟᱹᱭᱮᱜᱼᱟ? ᱵᱟᱹᱧ ᱵᱩᱡᱷᱟᱹᱣ ᱞᱮᱜᱼᱟ᱾ ᱠᱟᱞᱤᱭᱟᱱ, ᱪᱮᱫ ᱮᱢ ᱞᱟᱹᱭ ᱠᱮᱜᱼᱟ? ᱟᱢᱟᱜ ᱵᱷᱟᱥᱟ ᱨᱮᱱᱟᱜ ᱣᱟᱨᱰ ᱨᱮᱱᱟᱜ ᱪᱮᱫ ᱢᱤᱱᱤᱝᱥ ᱴᱟᱜ ᱵᱟᱹᱧ ᱵᱩᱡᱷᱟᱹᱣ ᱞᱮᱜᱼᱟ᱾ ᱟᱪᱪᱷᱟ, ᱡᱟᱢᱥᱮᱫᱽ᱾ ᱦᱳᱭ, ᱚᱱᱟ ᱜᱮᱞᱤᱧ ᱞᱟᱹᱭᱮᱜᱼᱟ, ᱚᱱᱟ ᱠᱚ ᱡᱟᱭᱜᱟ ᱟᱨᱠᱤ᱾ ᱵᱟᱯᱟᱭ ᱥᱚᱨᱮᱱ, ᱟᱪᱪᱷᱟ, ᱰᱩᱢᱠᱟ ᱠᱷᱚᱡ, ᱟᱹᱰᱤ ᱱᱟᱯᱟᱭ ᱠᱟᱛᱷᱟ᱾ ᱥᱩᱢᱤ ᱢᱟᱱᱰᱤ, ᱥᱟᱹᱜᱩᱱ ᱫᱟᱨᱟᱢ ᱟᱹᱞᱤᱧᱟᱜ LB ᱨᱮ᱾ ᱥᱩᱢᱤ ᱢᱟᱱᱰᱤ, ᱚᱠᱟ ᱠᱷᱚᱱ ᱵᱤᱱ ᱞᱟᱹᱭᱮᱜᱼᱟ? ᱟᱱᱤᱞ, ᱡᱚᱦᱟᱨ ᱜᱮ ᱟᱱᱤᱞ ᱢᱟᱱᱰᱤ, ᱚᱠᱟ ᱠᱷᱚᱱᱮᱢ ᱞᱟᱹᱭᱮᱜᱼᱟ? ᱟᱪᱪᱷᱟ, ᱪᱮᱫ ᱠᱷᱟᱹᱛᱤᱨᱮᱢ ᱪᱟᱞᱟᱣ ᱞᱮᱱᱟ ᱠᱟᱨᱛᱤᱠ? ᱡᱮ, ᱢᱟᱱᱮ ᱡᱷᱟᱲᱠᱷᱚᱸᱰ ᱤᱧ ᱞᱟᱹᱭᱮᱜᱼᱟ, ᱡᱟᱢᱥᱮᱫᱽ ᱫᱚ ᱪᱮᱫ ᱠᱷᱟᱹᱛᱤᱨᱮᱢ ᱪᱟᱞᱟᱣ ᱞᱮᱱᱟ? ᱜᱩᱨᱩ ᱪᱚᱨᱚᱱ, ᱥᱟᱹᱜᱩᱱ ᱫᱟᱨᱟᱢ ᱟᱹᱞᱤᱧᱟᱜ LB ᱨᱮ᱾ ᱢᱟᱱᱤᱥ, ᱥᱟᱹᱜᱩᱱ ᱫᱟᱨᱟᱢ ᱤᱧᱟᱹᱜ LB ᱨᱮ᱾ ᱥᱚᱧᱡᱚᱭ ᱵᱟᱥᱠᱮ, ᱥᱟᱹᱜᱩᱱ ᱫᱟᱨᱟᱢ LB ᱨᱮ᱾ ᱵᱟᱠᱤ ᱵᱞᱚᱜ ᱵᱷᱤᱰᱤᱭᱳ ᱜᱮ ᱵᱟᱝ᱾ ᱟᱪᱪᱷᱟ, ᱛᱚ ᱞᱟᱥᱴ ᱯᱷᱤᱱᱤᱥ ᱚᱱᱟ ᱫᱚ ᱟᱹᱵᱤᱱ ᱠᱚᱨᱟᱣ ᱵᱤᱱ, ᱥᱩᱢᱤ ᱢᱟᱱᱰᱤ᱾ ᱥᱩᱢᱤ ᱢᱟᱱᱰᱤ, ᱚᱠᱟ ᱠᱷᱚᱱ ᱵᱤᱱ ᱞᱟᱹᱭᱮᱜᱼᱟ? ᱠᱟᱨᱛᱤᱠ, ᱥᱟᱹᱜᱩᱱ ᱫᱟᱨᱟᱢ ᱤᱧᱟᱹᱜ LB ᱨᱮ᱾ ᱵᱞᱚᱜ ᱵᱤᱱ ᱛᱮᱭᱟᱨ ᱟᱠᱟᱫᱼᱟ ᱛᱚ? ᱴᱟᱱᱵᱷᱤ, ᱥᱟᱹᱜᱩᱱ ᱫᱟᱨᱟᱢ ᱤᱧᱟᱹᱜ LB ᱨᱮ᱾ ᱚᱠᱟ ᱠᱷᱚᱱᱮᱢ ᱞᱟᱹᱭᱮᱜᱼᱟ? ᱟᱪᱪᱷᱟ᱾ ᱟᱨ ᱤᱭᱟᱹ ᱠᱚ ᱪᱮᱫ ᱠᱚ ᱞᱟᱹᱭᱟ, ᱵᱞᱚᱜ ᱵᱤᱱ ᱛᱮᱭᱟᱨ ᱟᱠᱟᱫᱼᱟ ᱛᱚ ᱛᱟᱦᱚᱞᱮ ᱠᱤᱪᱷᱩᱴᱟ? ᱠᱤᱪᱷᱩᱴᱟ ᱦᱚᱞᱮᱣ ᱵᱞᱚᱜ ᱵᱤᱱ ᱛᱮᱭᱟᱨ ᱟᱠᱟᱫᱼᱟ ᱛᱚ? ᱴᱟᱱᱵᱷᱤ, ᱤᱧ ᱫᱚ ᱵᱮᱝᱜᱚᱞᱤ ᱫᱚ ᱵᱟᱝ ᱠᱟᱹᱱᱟᱹᱧ, ᱤᱧ ᱫᱚ ᱥᱟᱱᱛᱟᱞᱤ ᱠᱟᱹᱱᱟᱹᱧ᱾ ᱥᱟᱱᱛᱟᱞᱤ᱾ ᱚ, ᱵᱞᱚᱜ ᱵᱷᱤᱰᱤᱭᱳ ᱵᱟᱢ ᱵᱮᱱᱟᱣ ᱫᱟᱲᱮᱭᱟᱫᱟ? ᱦᱩᱭᱩᱜ ᱜᱮᱭᱟ ᱚᱱᱟ, ᱠᱳᱱᱳ ᱥᱚᱢᱚᱭ ᱦᱚᱭᱛᱳ ᱚᱠᱛᱚ ᱦᱚᱸ ᱡᱩᱫᱤ ᱵᱟᱝ ᱛᱟᱦᱮᱱ ᱠᱷᱟᱱ᱾ ᱦᱳᱭ, ᱤᱧ ᱫᱚ ᱥᱟᱱᱛᱟᱞᱤ ᱠᱟᱹᱱᱟᱹᱧ ᱟᱨ ᱥᱟᱱᱛᱟᱞᱤ ᱛᱮ ᱨᱚᱯᱚᱲ ᱦᱩᱭᱩᱜ ᱠᱟᱱᱟ, ᱦᱮᱸ ᱥᱮ? ᱟᱪᱪᱷᱟ, ᱵᱮᱥᱛᱚ ᱨᱮᱢ ᱛᱟᱦᱮᱸ ᱞᱮᱱᱟ ᱵᱟ? ᱦᱳᱭ᱾ ᱟᱪᱪᱷᱟ, ᱢᱚᱱᱮ ᱨᱮᱱᱟᱜ ᱴᱷᱤᱠᱟᱹᱱᱟ, ᱥᱟᱹᱜᱩᱱ ᱫᱟᱨᱟᱢ ᱤᱧᱟᱹᱜ LB ᱨᱮ᱾ ᱪᱮᱫ ᱞᱮᱠᱟ ᱢᱮᱱᱟᱢᱟ? ᱯᱚᱝᱠᱚᱡᱽ, ᱥᱟᱹᱜᱩᱱ ᱫᱟᱨᱟᱢ ᱟᱹᱞᱤᱧᱟᱜ LB ᱨᱮ᱾ ᱟᱪᱪᱷᱟ, ᱟᱥᱟᱢ ᱠᱷᱚᱱ ᱵᱤᱱ ᱞᱟᱹᱭᱮᱜᱼᱟ, ᱪᱮᱫ ᱠᱚᱵᱤᱱ ᱪᱤᱠᱟᱹᱭ ᱜᱮᱭᱟ? ᱨᱳᱢᱤᱭᱳ, ᱥᱟᱹᱜᱩᱱ ᱫᱟᱨᱟᱢ ᱟᱹᱞᱤᱧᱟᱜ LB ᱨᱮ᱾ MR Soren, ᱦᱮᱸ, ᱞᱟᱹᱭ ᱢᱮ, ᱪᱮᱫ ᱠᱟᱛᱷᱟ? ᱞᱟᱹᱭ ᱛᱟᱵᱚ ᱯᱮ᱾ ᱫᱤᱵᱟᱱᱟ, ᱫᱤᱵᱟᱱᱮ, ᱥᱟᱹᱜᱩᱱ ᱫᱟᱨᱟᱢ ᱤᱧᱟᱹᱜ LB ᱨᱮ᱾ ᱟᱨ ᱢᱚᱱᱮ ᱴᱷᱤᱠᱟᱹᱱᱟ ᱱᱟᱯᱟᱭ ᱨᱮᱜᱮ ᱛᱟᱦᱮᱱ ᱛᱟᱵᱚ ᱯᱮ ᱡᱚᱛᱚ ᱠᱚᱜᱮ᱾ ᱟᱨ ᱱᱤᱛᱚᱜ ᱫᱚ ᱪᱮᱫ ᱠᱚᱯᱮ ᱪᱤᱠᱟᱹᱭᱮᱜᱼᱟ? ᱫᱤᱵᱟᱱᱮ, ᱥᱟᱹᱜᱩᱱ ᱫᱟᱨᱟᱢ ᱤᱧᱟᱹᱜ LB ᱨᱮ᱾ ᱪᱮᱫ ᱞᱮᱠᱟ ᱢᱮᱱᱟᱢᱟ ᱟᱢ? ᱪᱟᱭ ᱟᱢ? ᱫᱤᱵᱟᱱᱮ, ᱦᱮᱸ, ᱱᱟᱯᱟᱭ ᱜᱤᱭᱟᱹᱧ ᱟᱯᱟᱛᱚᱛᱚ, ᱯᱷᱟᱭᱤᱱ ᱜᱤᱭᱟᱹᱧ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱧᱩᱭᱟᱢ ᱥᱮ? ᱫᱮ, ᱦᱟᱱᱟ ᱤᱭᱟᱹ ᱠᱟᱜ ᱢᱮ᱾ ᱥᱮᱢ ᱟᱹᱜᱩ ᱟᱠᱟᱫᱼᱟ ᱭᱳ? ᱚᱱᱠᱟ ᱜᱮ ᱥᱚᱭᱤᱧ ᱠᱟᱱᱟ᱾ ᱦᱮᱸ᱾ ᱡᱤᱛᱨᱟᱹᱭ ᱢᱩᱨᱢᱩ, ᱥᱟᱹᱜᱩᱱ ᱫᱟᱨᱟᱢ ᱟᱹᱞᱤᱧᱟᱜ LB ᱨᱮ᱾ ᱢᱟᱱᱮᱢ ᱫᱚᱦᱚ ᱞᱮᱫᱼᱟ ᱵᱟᱝ? ᱳ, ᱟᱪᱪᱷᱟ, ᱟᱪᱪᱷᱟ᱾ ᱟᱯᱮ ᱫᱤᱥᱚᱢ ᱢᱮᱱᱟᱜ ᱠᱚᱜᱮᱭᱟ ᱟᱞᱮ ᱫᱤᱥᱚᱢ ᱨᱮ ᱨᱚᱠᱚᱡ ᱠᱚᱫᱚ, ᱟᱨ ᱡᱚᱢ ᱠᱚᱜᱮᱭᱟᱞᱮ ᱨᱚᱠᱚᱡ ᱠᱚᱫᱚ, ᱦᱮᱸᱥᱮ᱾ ᱨᱚᱠᱚᱡ ᱵᱚᱞᱚ, ᱛᱟᱯᱚᱨᱮ ᱱᱩᱠᱩ ᱡᱷᱤᱱᱩᱠ, ᱡᱷᱤᱱᱩᱠ ᱠᱚ, ᱨᱚᱠᱚᱡ ᱠᱚ, ᱡᱷᱤᱱᱩᱠ ᱠᱚ, ᱜᱚᱝᱜᱷᱟ ᱠᱚ, ᱠᱟᱴᱠᱚᱢ ᱠᱚ ᱢᱮᱱᱟᱜ ᱠᱚᱜᱮᱭᱟ ᱟᱞᱮ ᱫᱤᱥᱚᱢ ᱨᱮ᱾ MR Soren, ᱡᱩᱫᱤ ᱯᱟᱨᱯᱷᱮᱠᱴᱞᱤ ᱢᱤᱫᱴᱟᱝ ᱡᱩᱫᱤ ᱠᱚᱲᱟ ᱦᱚᱯᱚᱱ ᱡᱩᱫᱤ ᱥᱟᱹᱨᱤᱜᱮ ᱡᱩᱫᱤ ᱢᱟᱱᱮ ᱟᱡ ᱡᱩᱫᱤ ᱡᱷᱚᱛᱚ ᱠᱤᱪᱷᱩ ᱫᱤᱠ ᱛᱷᱮᱠᱮ ᱡᱩᱫᱤ ᱪᱤᱱᱛᱟᱹ ᱵᱷᱟᱵᱽᱱᱟᱭᱟᱭ ᱥᱮ, ᱛᱟᱦᱞᱮ ᱤᱧ ᱫᱩᱧ ᱢᱚᱱᱮᱭᱟ ᱡᱮ ᱢᱟᱱᱮ ᱠᱚᱲᱟ ᱦᱚᱯᱚᱱᱟᱜ ᱞᱟᱭᱤᱯᱷ ᱴᱟᱜ ᱠᱟᱹᱴᱤᱡ ᱢᱟᱱᱮ ᱪᱮᱫ ᱤᱧ ᱞᱟᱹᱭᱟ, ᱡᱚᱴᱤᱞ ᱜᱮᱭᱟ᱾ ᱠᱩᱲᱤ ᱦᱚᱯᱚᱱᱟᱜ ᱠᱤᱱᱛᱩ ᱞᱟᱭᱤᱯᱷ ᱴᱟᱜ ᱠᱟᱹᱴᱤᱡ ᱠᱚᱴᱷᱤᱱ, ᱢᱟᱱᱮ ᱥᱚᱦᱚᱡᱽ ᱜᱮᱭᱟ᱾ ᱠᱤᱱᱛᱩ ᱠᱤᱪᱷᱩ ᱠᱤᱪᱷᱩ ᱠᱩᱲᱤ ᱦᱚᱯᱚᱱᱟᱜ ᱞᱟᱭᱤᱯᱷ ᱫᱚ ᱠᱤᱱᱛᱩ ᱟᱨᱚ ᱠᱷᱩᱵ ᱜᱮ ᱡᱚᱴᱤᱞᱟ᱾ ᱟᱥᱟᱱ ᱫᱚ ᱵᱟᱝᱟ, ᱡᱷᱚᱛᱚ ᱱᱤᱡᱮᱨ ᱪᱮᱛᱟᱱ ᱨᱮ ᱚᱱᱟ ᱫᱚ ᱰᱤᱯᱮᱱᱰ ᱮᱜ ᱟᱭ, ᱡᱮ ᱟᱢ ᱪᱮᱫ ᱞᱮᱠᱟ ᱠᱟᱹᱢᱤᱭᱟᱢ, ᱚᱱᱠᱟ ᱜᱮ ᱟᱢᱟᱜ ᱞᱟᱭᱤᱯᱷ ᱦᱚᱸ ᱪᱟᱞᱟᱜᱼᱟ᱾ ᱫᱤᱵᱟᱱᱮ, ᱟᱪᱪᱷᱟ, ᱥᱟᱹᱜᱩᱱ ᱫᱟᱨᱟᱢ᱾ ᱵᱞᱚᱜ ᱵᱷᱤᱰᱤᱭᱳ᱾ ᱚᱵᱚᱥᱥᱳᱭ ᱵᱮᱱᱟᱣ ᱢᱮ, ᱠᱳᱱᱳ ᱚᱥᱩᱵᱤᱫᱷᱟ ᱵᱟᱹᱪᱩᱜ ᱟᱠᱟᱜᱼᱟ᱾ ᱚᱱᱟ ᱫᱚ, ᱵᱟᱴ ᱱᱚᱣᱟ ᱫᱚ ᱟᱢᱟᱜ ᱪᱮᱱᱮᱞ ᱠᱟᱱ ᱛᱟᱢᱟ᱾ ᱛᱮᱭᱟᱨ ᱫᱚ ᱡᱷᱚᱛᱚ ᱦᱚᱲᱟᱜ ᱠᱟᱹᱢᱤ ᱜᱮ ᱠᱟᱱᱟ ᱱᱚᱣᱟ ᱫᱚ᱾ ᱛᱮᱭᱟᱨ ᱢᱮ, ᱠᱳᱱᱳ ᱚᱥᱩᱵᱤᱫᱷᱟ ᱵᱟᱹᱪᱩᱜ ᱟᱹᱱᱤᱡ, ᱵᱟᱴ ᱡᱟᱦᱟᱱᱟᱜ ᱜᱮ ᱥᱚᱵ ᱥᱚᱢᱚᱭ ᱱᱤᱡᱮ ᱠᱷᱚᱡᱟᱯᱮ ᱡᱟᱛᱮ ᱱᱤᱡᱮᱨᱟᱜ ᱡᱮᱴᱟ ᱦᱩᱭᱩᱜᱼᱟ, ᱱᱮᱪᱟᱨᱟᱞ ᱡᱤᱱᱤᱥ ᱦᱩᱭᱩᱜ ᱢᱟ, ᱯᱞᱟᱥ ᱱᱤᱡᱮᱨᱟᱜ ᱡᱤᱱᱤᱥ ᱦᱩᱭᱩᱜ ᱢᱟ, ᱡᱟᱛᱮ ᱡᱟᱦᱟᱸᱭᱟᱜ ᱤᱧ ᱦᱟᱛᱟᱣ ᱠᱟᱜᱼᱟ ᱵᱟ ᱱᱤᱝᱠᱟᱹ ᱱᱤᱝᱠᱟᱹ ᱡᱟᱛᱮ ᱟᱞᱚ ᱦᱩᱭᱩᱜ ᱢᱟ᱾ ᱛᱟᱦᱞᱮ ᱯᱚᱨᱮᱛᱮ ᱚᱱᱟ ᱫᱚ ᱟᱢᱟᱜ ᱯᱨᱚᱵᱞᱮᱢ ᱦᱩᱭᱩᱜ ᱛᱟᱢᱟ ᱥᱮ᱾ ᱱᱤᱛᱚᱜ ᱦᱚᱭᱛᱳ ᱯᱨᱚᱵᱞᱮᱢ ᱵᱟᱝ ᱦᱩᱭᱩᱜ ᱠᱟᱱ ᱛᱟᱢᱟ, ᱯᱚᱨᱮᱛᱮ ᱚᱱᱟ ᱱᱤᱭᱮ ᱯᱨᱚᱵᱞᱮᱢ ᱦᱩᱭ ᱫᱟᱲᱮᱭᱟᱜᱼᱟ ᱥᱮ᱾ ᱟᱪᱪᱷᱟ, ᱛᱮᱦᱮᱧ, ᱟᱪᱪᱷᱟ, ᱟᱹᱞᱤᱧᱟᱜ ᱛᱮᱦᱮᱧ ᱵᱚᱠᱛᱚᱵᱵᱚ ᱫᱚ ᱦᱩᱭᱩᱜ ᱠᱟᱱᱟ, ᱛᱮᱦᱮᱧᱟᱜ ᱟᱹᱞᱤᱧᱟᱜ ᱵᱚᱠᱛᱚᱵᱵᱚ ᱫᱚ ᱪᱮᱫ ᱦᱚᱸ ᱚᱱᱠᱟ ᱫᱚ ᱵᱟᱝ ᱜᱮ᱾ ᱟᱯᱮ ᱠᱚ ᱪᱮᱫ ᱯᱮ ᱞᱟᱹᱭ ᱜᱮᱭᱟ? ᱟᱹᱰᱤᱜᱟᱱ ᱦᱚᱲ ᱜᱮ ᱱᱚᱰᱮ ᱯᱮ ᱠᱩᱞᱤᱧ ᱠᱟᱱᱟ ᱡᱮ ᱤᱧᱟᱹᱜ ᱧᱩᱛᱩᱢ ᱪᱮᱫ, ᱟᱨ ᱟᱹᱰᱤᱜᱟᱱ, ᱢᱟᱱᱮ, ᱟᱹᱰᱤᱜᱟᱱ ᱦᱚᱲ ᱜᱮ᱾ ᱛᱚ ᱤᱧ ᱦᱚᱸ ᱱᱤᱭᱟᱹ ᱠᱟᱛᱷᱟ ᱵᱟᱨ ᱵᱟᱨ ᱜᱤᱧ ᱞᱟᱹᱭᱟ ᱡᱮ ᱤᱧᱟᱹᱜ ᱧᱩᱛᱩᱢ ᱫᱚ ᱚᱵᱚᱥᱥᱳᱭ ᱟᱯᱮ ᱠᱚᱧ ᱞᱟᱹᱭ ᱟᱯᱮᱭᱟ ᱱᱟᱜ, ᱛᱚᱵᱮ ᱥᱚᱴᱷᱤᱠ ᱥᱚᱢᱚᱭᱴᱟᱜ ᱠᱟᱹᱴᱤᱡ ᱤᱧ ᱠᱷᱚᱡᱽ ᱠᱟᱱᱟ᱾ ᱡᱤᱛᱨᱟᱹᱭ ᱢᱩᱨᱢᱩ, ᱤᱧᱟᱹᱜ ᱟᱹᱛᱩ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ᱾ ᱦᱳᱭ, ᱵᱤᱡᱚᱭ ᱦᱟᱸᱥᱫᱟ, ᱥᱟᱹᱜᱩᱱ ᱫᱟᱨᱟᱢ ᱟᱹᱞᱤᱧᱟᱜ LB ᱨᱮ᱾ ᱥᱳᱱᱟ ᱦᱮᱢ, ᱥᱟᱹᱜᱩᱱ ᱫᱟᱨᱟᱢ᱾ ᱥᱳᱱᱟ ᱦᱮᱢᱵᱨᱚᱢ, ᱚᱱᱟ ᱢᱟ ᱟᱹᱰᱤ ᱱᱟᱯᱟᱭ ᱠᱟᱛᱷᱟ ᱠᱟᱱᱟ᱾ ᱵᱤᱴᱠᱟᱹ, ᱥᱟᱹᱜᱩᱱ ᱫᱟᱨᱟᱢ ᱤᱧᱟᱹᱜ LB ᱨᱮ᱾ ᱦᱮᱸ, ᱚᱵᱚᱥᱥᱳᱭ ᱛᱮᱭᱟᱨ ᱛᱟᱵᱚ ᱯᱮ᱾ ᱠᱟᱨᱚᱱ ᱢᱮᱱᱟᱜᱼᱟ ᱟᱹᱱᱤᱡ ᱚᱱᱟ ᱨᱮᱱᱟᱜ ᱦᱚᱸ ᱠᱤᱪᱷᱩ᱾ ᱛᱚ ᱟᱯᱮ ᱦᱚᱸ ᱚᱱᱟ ᱡᱚᱠᱷᱚᱱ ᱚᱱᱟ ᱥᱚᱢᱚᱭ ᱥᱮᱴᱮᱨᱚᱜᱼᱟ, ᱚᱱᱟ ᱥᱚᱢᱚᱭ ᱨᱮ ᱟᱯᱮ ᱠᱚᱦᱚᱸ ᱠᱟᱹᱴᱤᱡ, ᱢᱟᱱᱮ, ᱪᱮᱫ ᱤᱧ ᱞᱟᱹᱭᱟ, ᱤᱧᱟᱹᱜ ᱡᱟᱦᱟᱸ, ᱪᱮᱫ ᱤᱧ ᱞᱟᱹᱭᱟ, ᱢᱟᱱᱮ, ᱚᱱᱟ ᱡᱤᱱᱤᱥ ᱫᱚ ᱤᱧ ᱴᱷᱮᱱ ᱫᱚ ᱢᱤᱫᱴᱟᱝ ᱥᱟᱨᱯᱨᱟᱭᱤᱡᱽ ᱠᱟᱱᱟ᱾ ᱱᱟᱯᱟᱭ ᱨᱮᱜᱮ ᱢᱮᱱᱟᱹᱧᱟ ᱵᱤᱡᱚᱭ, ᱟᱹᱵᱤᱱ ᱪᱮᱫ ᱞᱮᱠᱟ ᱢᱮᱱᱟᱜ ᱵᱤᱱᱟ? ᱪᱚᱱᱫᱨᱚᱞᱟᱞ ᱴᱩᱰᱩ, ᱥᱟᱹᱜᱩᱱ ᱫᱟᱨᱟᱢ ᱟᱹᱞᱤᱧᱟᱜ LB ᱨᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱵᱟᱝᱜᱮ, ᱛᱤᱨᱤᱞ ᱵᱤᱞᱤ ᱠᱚᱫᱚ ᱱᱚᱛᱮ ᱫᱚ ᱵᱟᱹᱪᱩᱜ ᱟᱠᱟᱜᱼᱟ, ᱵᱟᱵᱞᱩ᱾ ᱦᱳᱭ, ᱪᱟᱧ ᱧᱩᱭᱮᱜᱼᱟ, ᱦᱳᱭ᱾ ᱡᱮᱦᱮᱛᱩ ᱟᱠᱟᱥ ᱠᱩᱢᱟᱨ, ᱥᱟᱹᱜᱩᱱ ᱫᱟᱨᱟᱢ᱾ ᱫᱟᱠᱟ ᱡᱚᱢ᱾ ᱵᱟᱝᱟ, ᱫᱟᱠᱟ ᱠᱚᱫᱚ ᱵᱟᱝ ᱡᱚᱢ ᱵᱟᱲᱟ ᱦᱩᱭ ᱠᱟᱱᱟ᱾ ᱵᱟᱹᱧ ᱵᱟᱲᱟᱭᱟ ᱱᱟᱜ ᱚᱱᱟ ᱫᱚ, ᱱᱚᱰᱮ ᱠᱷᱚᱱ ᱫᱚ ᱵᱟᱹᱧ ᱡᱟᱡᱽ ᱫᱟᱲᱮᱭᱟᱢ ᱠᱟᱱᱟ᱾ ᱨᱳᱢᱤᱭᱳ ᱨᱟᱠᱮᱥ, ᱦᱮᱸ ᱥᱮ, ᱱᱚᱰᱮ ᱠᱷᱚᱱ ᱫᱚ ᱵᱟᱹᱧ ᱡᱟᱡᱽ ᱫᱟᱲᱮᱭᱟᱢ ᱠᱟᱱᱟ ᱡᱮ ᱪᱮᱫ ᱞᱮᱠᱟ ᱵᱷᱤᱰᱤᱭᱳᱢ ᱛᱮᱭᱟᱨ ᱫᱟᱲᱮᱭᱟᱜ ᱠᱟᱱᱟ, ᱠᱤᱱᱛᱩ ᱡᱟᱦᱟᱸ ᱜᱮ ᱛᱮᱭᱟᱨ ᱢᱮ, ᱵᱮᱥ ᱜᱮ ᱛᱮᱭᱟᱨ ᱢᱮ, ᱱᱤᱭᱟᱹ ᱴᱩᱠᱩ ᱜᱤᱧ ᱞᱟᱹᱭᱟ᱾ ᱟᱨ ᱱᱚᱰᱮ ᱠᱤᱪᱷᱩ ᱡᱤᱱᱤᱥ ᱢᱮᱱᱟᱜᱼᱟ ᱟᱹᱱᱤᱡ, ᱡᱮᱴᱟ ᱤᱭᱩᱴᱤᱭᱩᱵ ᱥᱚᱢᱵᱚᱱᱫᱷᱮ ᱠᱤᱪᱷᱩ ᱜᱟᱭᱤᱰᱞᱟᱭᱤᱱ ᱱᱚᱰᱮ ᱤᱧ, ᱢᱟᱱᱮ, ᱟᱯᱮ ᱠᱚᱴᱷᱮᱱ ᱥᱮᱭᱟᱨ ᱦᱚᱸ ᱵᱟᱹᱧ ᱥᱮᱭᱟᱨ ᱫᱟᱲᱮᱭᱟᱜᱼᱟ᱾ ᱩᱱᱤᱭᱟᱜ ᱦᱚᱸ ᱠᱤᱪᱷᱩ ᱯᱨᱟᱭᱵᱷᱮᱥᱤ ᱢᱮᱱᱟᱜᱼᱟ ᱟᱹᱱᱤᱡ, ᱛᱚ ᱩᱱᱤᱭᱟᱜ ᱦᱚᱸ ᱠᱤᱪᱷᱩ ᱚᱱᱟ ᱠᱟᱛᱷᱟ ᱠᱚ ᱵᱟᱛᱟᱣ ᱦᱩᱭᱩᱜᱼᱟ ᱟᱨ ᱵᱟᱛᱟᱣ ᱠᱟᱛᱮ ᱪᱟᱞᱟᱣ ᱦᱩᱭᱩᱜᱼᱟ᱾ ᱡᱩᱫᱤ ᱱᱚᱣᱟ ᱚᱵᱚᱥᱥᱳᱭ, ᱮᱢ ᱟᱨ ᱥᱚᱨᱮᱱ, ᱱᱚᱣᱟ ᱢᱟ ᱚᱵᱚᱥᱥᱳᱭ, ᱱᱤᱭᱟᱹ ᱢᱟ ᱟᱨ ᱟᱵᱚ ᱥᱟᱱᱛᱟᱞ ᱠᱚᱣᱟᱜ ᱱᱤᱭᱟᱹ ᱜᱮᱛᱚ ᱠᱟᱞᱪᱟᱨ ᱠᱟᱱᱟ ᱡᱮ ᱠᱩᱲᱤ ᱦᱚᱯᱚᱱ ᱥᱚᱢᱢᱟᱱ ᱵᱚᱱ ᱮᱢᱟᱭᱟ᱾ ᱱᱤᱭᱟᱹ ᱢᱟ ᱢᱟᱱᱮ ᱟᱵᱚᱣᱟᱜ ᱠᱟᱞᱪᱟᱨ ᱜᱮ ᱠᱟᱱᱟ ᱱᱚᱣᱟ ᱢᱟ᱾ ᱟᱨ ᱞᱮᱠᱤᱱ ᱱᱚᱣᱟ ᱛᱤᱥ ᱦᱚᱸ ᱵᱟᱝ ᱟᱸᱡᱚᱢ ᱟᱠᱟᱱᱟ ᱠᱤ ᱠᱟᱱᱟ᱾ ᱚᱵᱚᱥᱥᱳᱭ, ᱤᱧ ᱴᱷᱮᱱ ᱫᱚ ᱱᱤᱭᱟᱹ ᱴᱩᱠᱩ ᱫᱚ, ᱤᱧ ᱴᱷᱮᱱ ᱫᱚ ᱱᱤᱭᱟᱹ ᱜᱤᱧ ᱞᱟᱹᱭᱟ ᱡᱮ ᱡᱟᱦᱟᱸᱭ ᱦᱚᱲ ᱜᱮ ᱤᱧ ᱡᱚᱠᱷᱚᱱ ᱟᱨ ᱢᱤᱫ ᱦᱚᱲ ᱡᱚᱠᱷᱚᱱ ᱥᱚᱢᱢᱟᱱᱮ ᱤᱢᱟᱹᱧ ᱠᱟᱱᱟᱭ, ᱛᱚ ᱤᱧ ᱦᱚᱸ ᱤᱧᱟᱹᱜ ᱠᱚᱨᱛᱚᱵᱵᱚ ᱛᱤᱧ ᱡᱮ ᱩᱱᱤ ᱦᱚᱸ ᱤᱧ ᱟᱡ ᱥᱚᱢᱢᱟᱱᱤᱧ ᱮᱢᱟᱭ ᱢᱟ, ᱦᱮᱸ ᱥᱮ? ᱟᱨ ᱡᱟᱦᱟᱸᱭ ᱪᱮᱫ ᱞᱮᱠᱟ ᱠᱚ ᱞᱟᱹᱭ ᱠᱮᱫ, ᱵᱟᱠᱚ ᱞᱟᱹᱭ ᱠᱮᱫ, ᱚᱱᱟ ᱫᱚ ᱵᱟᱫ ᱠᱟᱜ ᱯᱮ, ᱵᱟᱴ ᱤᱧ ᱟᱯᱮ ᱠᱚ ᱥᱟᱞᱟᱜ ᱞᱟᱭᱤᱵᱷ ᱨᱮ ᱢᱤᱱᱟᱹᱧᱟ᱾ ᱤᱧ ᱟᱯᱮ ᱠᱚ ᱥᱟᱞᱟᱜ ᱪᱮᱫ ᱞᱮᱠᱟ ᱵᱷᱟᱹᱜᱤ ᱵᱮᱵᱚᱦᱟᱨ ᱛᱤᱧ ᱥᱮ ᱠᱷᱟᱨᱟᱯ ᱵᱮᱵᱚᱦᱟᱨ ᱛᱤᱧ, ᱱᱤᱭᱟᱹ ᱴᱩᱠᱩ ᱟᱯᱮ ᱞᱟᱹᱭ ᱛᱟᱵᱚᱱ ᱯᱮ᱾ ᱟᱪᱪᱷᱟ, ᱨᱳᱢᱤᱭᱳ ᱨᱟᱠᱮᱥ, ᱟᱢ ᱫᱟᱲᱮᱭᱟᱜ ᱠᱷᱟᱱᱮᱢ ᱤᱧᱟᱹᱜ ᱪᱮᱱᱮᱞ ᱨᱮᱱᱟᱜ ᱦᱤᱡᱩᱜ ᱢᱮ, ᱦᱮᱸ ᱥᱮ? ᱮᱢ ᱟᱨ ᱥᱚᱨᱮᱱ, ᱡᱟᱦᱟᱸ ᱠᱟᱛᱷᱟ ᱟᱢᱮᱢ ᱞᱟᱹᱭ ᱠᱮᱜᱼᱟ, ᱦᱮᱸ ᱥᱮ? ᱦᱳᱭ᱾ ᱵᱟᱵᱞᱩ, ᱦᱳᱭ, ᱚᱵᱚᱥᱥᱳᱭ ᱪᱟ ᱢᱟ ᱧᱩ ᱫᱚᱨᱠᱟᱨ ᱜᱮ ᱠᱟᱱᱟ᱾ ᱟᱨ ᱮᱱᱟᱝ ᱵᱟᱹᱧ ᱧᱩ ᱫᱟᱲᱮ ᱠᱟᱫᱟ᱾ ᱨᱟᱡᱮᱥ, ᱥᱟᱹᱜᱩᱱ ᱫᱟᱨᱟᱢ ᱟᱹᱞᱤᱧᱟᱜ ᱮᱞᱵᱤ ᱨᱮ᱾ ᱟᱨ ᱚᱠᱟ ᱠᱷᱚᱱ ᱵᱤᱱ ᱞᱟᱹᱭᱮᱜᱼᱟ, ᱨᱟᱡᱮᱥ ᱥᱚᱨᱮᱱ? ᱚᱵᱚᱥᱥᱳᱭ, ᱟᱪᱟᱨ ᱟᱪᱚᱨᱚᱱ ᱜᱮ ᱦᱩᱭᱩᱜ ᱠᱟᱱᱟ ᱢᱟᱱᱩᱥᱟᱜ ᱠᱟᱛᱷᱟ ᱜᱮ᱾ ᱡᱟᱦᱟᱸᱭ ᱜᱮ ᱦᱩᱴ ᱠᱚᱨᱮ ᱜᱮ, ᱠᱚᱲᱟ ᱦᱚᱯᱚᱱ ᱵᱚᱞᱚ ᱵᱟ ᱠᱩᱲᱤ ᱦᱚᱯᱚᱱ ᱵᱚᱞᱚ, ᱡᱮ ᱟᱵᱚ ᱵᱟᱵᱚ ᱢᱮᱛᱟ ᱠᱚᱣᱟ ᱱᱚᱝᱠᱟ, ᱡᱮ ᱢᱟᱱᱮ ᱢᱤᱫᱴᱮᱱ ᱡᱟᱦᱟᱱᱟᱜ ᱥᱚᱢᱢᱟᱱ ᱠᱟᱛᱮ ᱜᱮ ᱞᱟᱹᱭ ᱫᱚᱨᱠᱟᱨ, ᱤᱧᱟᱹᱜ ᱢᱚᱛᱮ ᱛᱮ ᱞᱟᱹᱭᱟᱭ᱾ ᱛᱚ, ᱥᱚᱧᱡᱚᱭ ᱢᱟᱱᱰᱤ, ᱚᱞᱪᱤᱠᱤ ᱵᱷᱟᱥᱟ ᱛᱮᱵᱤᱱ ᱚᱞᱮᱜᱼᱟ, ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱵᱤᱱ ᱚᱞᱮᱜᱼᱟ ᱢᱮᱱᱛᱮ᱾ ᱤᱭᱩᱴᱤᱭᱩᱵ ᱥᱚᱨᱴ, ᱥᱟᱹᱜᱩᱱ ᱫᱟᱨᱟᱢ ᱟᱹᱞᱤᱧᱟᱜ ᱮᱞᱵᱤ ᱨᱮ᱾ ᱨᱟᱡᱮᱥ ᱥᱚᱨᱮᱱ, ᱟᱪᱪᱷᱟ, ᱡᱟᱢᱥᱮᱫᱽᱯᱩᱨ ᱠᱷᱚᱱ, ᱟᱪᱪᱷᱟ, ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱮᱢ ᱟᱨ ᱥᱚᱨᱮᱱ, ᱱᱤᱭᱟᱹ ᱦᱚᱸ ᱢᱤᱫᱴᱟᱝ ᱯᱚᱭᱮᱱᱴ ᱨᱮᱱᱟᱜ ᱠᱟᱛᱷᱟ ᱠᱟᱱᱟ᱾ ᱡᱮᱴᱟ ᱡᱷᱚᱛᱚ ᱦᱚᱲ ᱠᱤᱱᱛᱩ ᱟᱵᱚ ᱠᱩᱲᱤ ᱦᱚᱯᱚᱱ ᱵᱚᱞᱚ ᱵᱟ ᱠᱚᱲᱟ ᱦᱚᱯᱚᱱ ᱵᱚᱞᱚ, ᱡᱮ ᱡᱟᱦᱟᱱᱟᱜ ᱡᱩᱫᱤ ᱦᱩᱴ ᱠᱚᱨᱮ ᱡᱟᱦᱟᱱᱟᱜ ᱠᱤᱪᱷᱩ ᱵᱚᱱ ᱠᱩᱞᱤ ᱠᱚᱣᱟ, ᱠᱟᱹᱴᱤᱡ ᱡᱟᱦᱟᱱᱟᱜ ᱢᱤᱫᱴᱟᱝ ᱥᱚᱢᱢᱟᱱ ᱠᱟᱛᱮ ᱜᱮ, ᱢᱟᱱᱮ, "ᱮ ᱫᱟᱫᱟ" ᱥᱮ "ᱮ ᱵᱟᱹᱵᱩ" ᱥᱮ "ᱟᱹᱵᱤᱱ ᱚᱠᱟ ᱠᱷᱚᱱ ᱵᱤᱱ ᱞᱟᱹᱭᱮᱜᱼᱟ?" ᱱᱤᱝᱠᱟᱱᱟᱜ ᱢᱤᱫᱴᱟᱝ ᱥᱚᱢᱢᱟᱱᱤᱭᱚ ᱯᱨᱚᱛᱷᱚᱢᱚᱛᱚ᱾ ᱦᱩᱴ ᱠᱚᱨᱮ ᱫᱚ "ᱮᱭ" ᱱᱚᱝᱠᱟ ᱠᱟᱛᱮ ᱫᱚ ᱵᱟᱠᱚ ᱢᱮᱛᱟ ᱠᱚᱣᱟ, ᱤᱧᱟᱹᱜ ᱢᱚᱛᱮ ᱛᱮ ᱞᱟᱹᱭᱟᱭ᱾ ᱥᱚᱢᱢᱟᱱ ᱮᱢ ᱫᱚᱨᱠᱟᱨ ᱜᱮ ᱠᱟᱱᱟ, ᱦᱮᱸ ᱥᱮ? ᱟᱨ ᱤᱭᱩᱴᱤᱭᱩᱵ ᱥᱚᱨᱴ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ, ᱤᱭᱩᱴᱤᱭᱩᱵ ᱥᱚᱨᱴ? ᱤᱧᱟᱹᱜ ᱢᱚᱛᱮ ᱛᱮ ᱱᱚᱣᱟ ᱞᱟᱹᱭᱟᱭ᱾ ᱟᱨ ᱯᱨᱚᱛᱷᱚᱢᱚᱛᱚ ᱦᱩᱭᱩᱜ ᱠᱟᱱᱟ, ᱢᱟᱱᱩষᱟᱜ ᱵᱮᱵᱚᱦᱟᱨ ᱜᱮ ᱥᱚᱵ ᱛᱷᱮᱠᱮ ᱢᱟᱨᱟᱝ ᱠᱟᱛᱷᱟ ᱠᱟᱱᱟ᱾ ᱟᱨ ᱠᱚᱲᱟ ᱦᱚᱯᱚᱱ ᱛᱤᱱᱟᱹᱜ ᱥᱚᱢᱢᱟᱱᱮᱢ ᱮᱢᱟᱭᱟ, ᱠᱩᱲᱤ ᱦᱚᱯᱚᱱ ᱦᱚᱸ ᱩᱱᱟᱹᱜ ᱥᱚᱢᱢᱟᱱ ᱜᱮ ᱮᱢ ᱫᱚᱨᱠᱟᱨ ᱠᱟᱱᱟ᱾ ᱟᱪᱪᱷᱟ, ᱮᱢᱯᱞᱚᱭᱟᱨ ᱠᱟᱱᱟᱢ᱾ ᱛᱤᱱᱟᱹᱜ ᱫᱤᱱ ᱫᱷᱚᱨᱮ ᱵᱤᱱ ᱠᱟᱹᱢᱤ ᱠᱟᱱᱟ? ᱵᱳᱠᱟᱨᱳ ᱠᱷᱚᱱ᱾ ᱪᱮᱫ ᱠᱚᱢ ᱪᱤᱠᱟᱹᱭ ᱜᱮᱭᱟ? ᱤᱭᱩᱴᱤᱭᱩᱵ ᱥᱚᱨᱴ᱾ ᱨᱟᱡᱮᱥ ᱥᱚᱨᱮᱱ, ᱢᱟᱱᱮ ᱛᱤᱱᱟᱹᱜ ᱫᱤᱱ ᱫᱷᱚᱨᱮ ᱱᱚᱣᱟ ᱠᱳᱢᱯᱟᱱᱤ ᱨᱮ ᱡᱚᱭᱮᱱ ᱢᱮᱱᱟᱜ ᱵᱤᱱᱟ? ᱟᱪᱪᱷᱟ, ᱪᱚᱱᱫᱨᱚ ᱴᱩᱰᱩ, ᱥᱟᱹᱜᱩᱱ ᱫᱟᱨᱟᱢ᱾ ᱟᱹᱞᱤᱧᱟᱜ LB ᱨᱮ᱾ ᱩᱲᱤᱥᱥᱟ ᱠᱷᱚᱱ ᱵᱤᱱ ᱞᱟᱹᱭᱮᱜᱼᱟ, ᱟᱨ ᱟᱹᱞᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ ᱪᱮᱫ ᱠᱚᱵᱤᱱ ᱪᱤᱠᱟᱹᱭ ᱜᱮᱭᱟ? ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ ᱡᱮ ᱨᱤᱭᱮᱞ ᱚᱱᱠᱟ ᱵᱟᱹᱱᱩᱜ ᱟᱹᱱᱤᱡ, ᱵᱟᱴ ᱚᱱᱟ ᱫᱚ ᱟᱡᱟᱜ ᱟᱪᱟᱨ ᱟᱪᱚᱨᱚᱱ, ᱚᱱᱟ ᱫᱚ ᱦᱩᱭᱩᱜ ᱠᱟᱱᱟ ᱟᱡᱟᱜ ᱥᱤᱠᱠᱷᱟ᱾ ᱟᱡ ᱛᱤᱱᱟᱹᱜ ᱴᱟ ᱥᱤᱠᱠᱷᱟ ᱧᱟᱢ ᱟᱠᱟᱫᱼᱟᱭ ᱵᱟ ᱥᱤᱠᱠᱷᱟ ᱚᱨᱡᱚᱱ ᱟᱠᱟᱫᱼᱟᱭ, ᱱᱤᱭᱟᱹ ᱴᱩᱠᱩ ᱤᱧ ᱫᱩᱧ ᱵᱟᱰᱟᱭᱟ᱾ ᱟᱢ ᱡᱩᱫᱤ ᱡᱟᱦᱟᱸᱭ ᱦᱚᱲ ᱜᱮ ᱛᱮᱦᱮᱧ ᱚᱥᱚᱢᱢᱟᱱ ᱠᱟᱛᱮ ᱡᱩᱫᱤ ᱡᱟᱦᱟᱱᱟᱜ ᱜᱮ ᱡᱩᱫᱤ ᱛᱮᱦᱮᱧ ᱟᱢᱮᱢ ᱢᱮᱛᱟ ᱫᱮᱭᱟ ᱵᱟ ᱢᱮᱱ ᱵᱟᱹᱲᱤᱡ ᱟᱫᱮᱭᱟᱢ, ᱤᱧ ᱱᱤᱭᱟᱹ ᱴᱩᱠᱩᱧ ᱵᱟᱰᱟᱭᱟ ᱡᱮ ᱩᱱᱤ ᱞᱟᱹᱭ ᱠᱟᱜᱼᱟᱭ ᱛᱚ ᱪᱤᱠᱟᱹ ᱠᱟᱱᱟᱭ, ᱛᱚ ᱢᱤᱫ ᱫᱤᱱ ᱱᱤᱝᱠᱟᱹ ᱫᱤᱱ ᱦᱚᱸ ᱦᱤᱡᱩᱜᱼᱟ ᱡᱮ ᱟᱡ ᱚᱱᱟ ᱨᱤᱴᱟᱨᱱ ᱜᱤᱯᱷᱴ ᱦᱚᱸ ᱧᱟᱢᱟᱭ᱾ ᱤᱧ ᱴᱷᱮᱱ ᱠᱷᱚᱱ ᱵᱟᱝ ᱨᱮᱦᱚᱸ ᱮᱴᱟᱜ ᱦᱚᱲ ᱴᱷᱮᱱ ᱠᱷᱚᱱᱮ ᱧᱟᱢᱟᱭ, ᱛᱚᱠᱷᱚᱱ ᱟᱡᱟᱜ ᱦᱚᱸ ᱚᱱᱟ ᱡᱤᱱᱤᱥ ᱜᱮ ᱯᱷᱤᱞ ᱦᱩᱭᱩᱜᱼᱟ᱾ ᱟᱪᱪᱷᱟ, 2 ᱤᱭᱟᱨ ᱠᱷᱚᱱ, ᱟᱹᱰᱤ ᱱᱟᱯᱟᱭ ᱠᱟᱛᱷᱟ ᱠᱟᱱᱟ᱾ ᱟᱨ ᱪᱮᱫ ᱠᱚ, ᱢᱟᱱᱮ, ᱟᱹᱵᱤᱱ ᱫᱚ ᱛᱤᱱᱟᱹᱜ ᱵᱚᱭᱦᱟᱜ ᱟᱹᱵᱤᱱ, ᱨᱟᱡᱮᱥ ᱥᱚᱨᱮᱱ? ᱥᱚᱧᱡᱚᱭ ᱢᱟᱱᱰᱤ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱪᱪᱷᱟ, ᱠᱳᱞᱠᱟᱛᱟ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ ᱠᱟᱱᱟ᱾ ᱟᱨ ᱪᱮᱫ ᱠᱚᱵᱤᱱ ᱪᱤᱠᱟᱹᱭ ᱜᱮᱭᱟ, ᱪᱚᱱᱫᱨᱟ ᱴᱩᱰᱩ? ᱠᱚᱲᱟ ᱦᱚᱯᱚᱱ ᱮᱢ ᱟᱨ ᱥᱚᱨᱮᱱ, ᱯᱨᱚᱛᱷᱚᱢᱚᱛᱚ ᱠᱟᱛᱷᱟ ᱡᱮ ᱞᱟᱭᱤᱯᱷ ᱨᱮᱫᱚ ᱫᱩᱠ ᱟᱨ ᱥᱩᱠ ᱵᱟᱱᱟᱨ ᱡᱤᱱᱤᱥ ᱜᱮ ᱛᱟᱦᱮᱱᱟ᱾ ᱡᱩᱫᱤ ᱢᱚᱱᱮ ᱛᱮᱦᱚᱸ ᱡᱩᱫᱤ ᱨᱟᱜ ᱥᱟᱱᱟᱭᱟ ᱵᱟ ᱠᱳᱱᱳ ᱠᱤᱪᱷᱩ ᱜᱮ, ᱡᱮ ᱯᱨᱚᱛᱷᱚᱢᱚᱛᱚ ᱟᱭᱳ ᱟᱨ ᱵᱟᱵᱟ ᱞᱟᱹᱭ ᱫᱚᱨᱠᱟᱨ᱾ ᱟᱭᱳ ᱟᱨ ᱵᱟᱵᱟ ᱡᱟᱦᱟᱸᱭ ᱜᱮ, ᱡᱟᱦᱟᱸ ᱛᱤᱱᱟᱹᱜ ᱠᱚᱥᱴᱚ ᱨᱮᱦᱚᱸ, ᱫᱩᱠ ᱨᱮᱦᱚᱸ, ᱟᱭᱳ ᱟᱨ ᱵᱟᱵᱟ ᱜᱮ ᱡᱷᱚᱛᱚ ᱠᱷᱚᱱ ᱢᱟᱲᱟᱝ ᱨᱮᱫᱚ, ᱟᱨ ᱩᱱᱠᱤᱱ ᱜᱮ ᱞᱟᱹᱭ ᱩᱪᱤᱛ ᱯᱩᱭᱞᱩ ᱫᱚ ᱤᱧᱟᱹᱜ ᱢᱚᱛᱮ ᱛᱮ᱾ ᱡᱮ ᱮᱴᱟᱜ ᱦᱚᱲ ᱥᱟᱞᱟᱜ, ᱡᱮ ᱱᱤᱝᱠᱟᱹᱱ ᱠᱤᱪᱷᱩ ᱦᱚᱲ ᱦᱚᱸ ᱢᱮᱱᱟᱜ ᱠᱚᱣᱟ ᱡᱮ ᱮᱴᱟᱜ ᱦᱚᱲ ᱠᱚ ᱞᱟᱹᱭ ᱟᱠᱚᱣᱟ ᱠᱚ, ᱠᱤᱱᱛᱩ ᱩᱱᱠᱩ ᱞᱟᱹᱭ ᱠᱟᱛᱮ ᱪᱮᱫ ᱦᱩᱭᱩᱜᱼᱟ? ᱪᱮᱫ ᱦᱚᱸ ᱵᱟᱝᱟ᱾ ᱯᱨᱚᱛᱷᱚᱢᱚᱛᱚ ᱱᱤᱡᱮᱨᱤᱡ ᱟᱭᱳ ᱟᱨ ᱵᱟᱵᱟ ᱜᱮ ᱞᱟᱹᱭ ᱫᱚᱨᱠᱟᱨ ᱚᱱᱟ ᱥᱚᱢᱚᱥᱥᱟ ᱫᱚ᱾ ᱯᱨᱚᱛᱷᱚᱢᱚᱛᱚ ᱟᱭᱳ ᱵᱟᱵᱟ ᱞᱟᱹᱭᱟᱭ ᱢᱮ, ᱛᱟᱨᱯᱚᱨ ᱚᱱᱟ ᱪᱮᱛᱟᱱ ᱨᱮ ᱡᱟᱦᱟᱱᱟᱜ ᱜᱮ, ᱛᱟᱦᱞᱮ ᱟᱯᱮ ᱠᱚᱦᱚᱸ ᱠᱟᱹᱴᱤᱡ ᱨᱟᱹᱥᱠᱟᱹ ᱯᱮ ᱵᱩᱡᱷᱟᱹᱣᱟ ᱱᱚᱣᱟ ᱫᱚ᱾ ᱚᱵᱚᱥᱥᱳᱭ, ᱛᱚ ᱚᱱᱟ ᱜᱮᱛᱚᱧ ᱞᱟᱹᱭᱮᱜᱼᱟ ᱡᱮ ᱨᱤᱴᱟᱨᱱ ᱜᱤᱯᱷᱴ ᱧᱟᱢᱚᱜᱼᱟ, ᱠᱤᱱᱛᱩ ᱩᱱ ᱡᱚᱠᱷᱚᱡ ᱟᱡ ᱚᱱᱟ ᱡᱤᱱᱤᱥ ᱦᱚᱸ, ᱢᱟᱱᱮ ᱟᱡ ᱚᱱᱠᱟ ᱡᱤᱱᱤᱥ ᱚᱱᱩᱵᱷᱚᱵᱟᱭ, ᱦᱚᱭᱛᱳ ᱟᱡ ᱠᱳᱱᱳ ᱫᱤᱱ ᱦᱚᱸ ᱢᱟᱱᱩᱥ ᱥᱟᱞᱟᱜ ᱱᱚᱝᱠᱟ ᱵᱮᱵᱚᱦᱟᱨ ᱠᱟᱜᱼᱟᱭ ᱵᱟ ᱟᱪᱚᱨᱚᱱ ᱟᱠᱟᱜᱼᱟᱭ, ᱦᱮᱸ ᱥᱮ? ᱴᱩ ᱵᱨᱟᱫᱟᱨᱥ, ᱟᱹᱵᱤᱱ ᱫᱚ ᱚᱠᱚᱭᱴᱟᱜ ᱵᱤᱱ ᱞᱟᱹᱭᱮᱜᱼᱟ? ᱨᱟᱡᱮᱥ ᱦᱮᱢᱵᱨᱚᱢ᱾ ᱨᱮᱞᱣᱮ ᱨᱮ᱾ ᱟᱪᱪᱷᱟ, ᱦᱮᱸ, ᱨᱮᱞᱣᱮ ᱨᱮ᱾ ᱛᱤᱱᱟᱹᱜ ᱫᱤᱱ ᱫᱷᱚᱨᱮ ᱟᱹᱵᱤᱱ ᱫᱚᱵᱤᱱ ᱠᱟᱹᱢᱤ ᱠᱟᱱᱟ, ᱪᱚᱱᱫᱨᱟ ᱴᱩᱰᱩ? ᱟᱢᱟᱜ ᱪᱮᱱᱮᱞ᱾ ᱨᱳᱢᱤᱭᱳ, ᱡᱟᱦᱟᱸ ᱠᱟᱛᱷᱟ ᱟᱢᱮᱢ ᱞᱟᱹᱭᱮᱜᱼᱟ, ᱱᱚᱣᱟ ᱫᱚ ᱯᱟᱨᱥᱚᱱᱟᱞ ᱪᱤᱡᱽ ᱠᱟᱱᱟ, ᱱᱚᱰᱮ ᱫᱚ ᱵᱟᱹᱧ ᱞᱟᱹᱭ ᱟᱵᱚᱱᱟ, ᱦᱮᱸ ᱥᱮ? ᱚᱱᱟ ᱫᱚ ᱡᱩᱫᱤ ᱯᱮ ᱫᱟᱲᱮᱭᱟᱜ ᱠᱷᱟᱱᱮ, ᱱᱚᱰᱮ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱜ ᱠᱟᱛᱮ ᱠᱩᱞᱤᱧ ᱯᱮ ᱱᱟ, ᱚᱸᱰᱮ ᱫᱚᱧ ᱞᱟᱹᱭ ᱫᱟᱲᱮᱭᱟᱯᱮᱭᱟ ᱡᱮ ᱤᱭᱩᱴᱩᱵᱽ ᱥᱚᱢᱵᱚᱱᱫᱷᱮ ᱵᱟ ᱡᱟᱦᱟᱸ ᱛᱤᱱᱟᱹᱜ ᱠᱟᱛᱷᱟ ᱜᱮ᱾ ᱥᱚᱧᱡᱚᱭ ᱢᱟᱱᱰᱤ, ᱵᱟᱝᱜᱮ, ᱤᱧ ᱫᱚ ᱵᱮᱠᱟᱨ ᱜᱤᱭᱟᱹᱧ᱾ ᱤᱧ ᱡᱩᱫᱤ ᱛᱮᱦᱮᱧ ᱡᱩᱫᱤ ᱠᱟᱹᱢᱤ ᱡᱩᱫᱤ ᱛᱟᱦᱮᱸ ᱠᱚᱜ ᱛᱤᱧᱟᱹ, ᱱᱤᱥᱪᱚᱭ ᱤᱧ ᱛᱮᱦᱮᱧ ᱱᱚᱣᱟ ᱞᱟᱭᱤᱵᱷ ᱵᱷᱤᱰᱤᱭᱳ ᱨᱮ ᱠᱷᱩᱵ ᱮᱠᱴᱟ ᱴᱟᱭᱤᱢ ᱵᱟᱹᱧ ᱮᱢ ᱠᱮᱭᱟ᱾ ᱤᱧ ᱫᱚ ᱵᱟᱹᱧ ᱠᱟᱹᱢᱤ ᱜᱮᱭᱟ, ᱵᱮᱠᱟᱨ ᱜᱤᱭᱟᱹᱧ᱾ ᱚᱱᱤᱞ ᱠᱩᱢᱟᱨ ᱢᱟᱱᱰᱤ, ᱥᱟᱹᱜᱩᱱ ᱫᱟᱨᱟᱢ ᱟᱹᱞᱤᱧᱟᱜ LB ᱨᱮ, ᱟᱨ ᱡᱚᱦᱟᱨ ᱜᱮ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱚᱵᱚᱥᱥᱳᱭ, ᱞᱟᱹᱭ ᱦᱚᱸ ᱵᱟᱝ ᱜᱟᱱᱚᱜᱼᱟ᱾ ᱠᱤᱪᱷᱩ ᱠᱟᱛᱷᱟ, ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱚᱞᱪᱤᱠᱤ ᱵᱷᱟᱥᱟᱛᱮ ᱡᱟᱦᱟᱸᱭ ᱵᱤᱱ ᱚᱞᱮᱜᱼᱟ, ᱟᱭᱳ ᱵᱟᱵᱟ ᱵᱟᱝ ᱞᱟᱹᱭ ᱜᱟᱱᱚᱜᱼᱟ, ᱴᱷᱤᱠ ᱜᱮᱭᱟ᱾ ᱵᱟᱴ ᱤᱧ ᱞᱟᱹᱭᱟ ᱡᱮ ᱡᱟᱦᱟᱸᱭ ᱟᱹᱵᱤᱱ ᱢᱚᱱᱮᱭ ᱜᱮᱭᱟᱵᱤᱱ ᱡᱮ ᱞᱟᱹᱭ ᱨᱮᱱᱟᱜ ᱵᱟ ᱩᱯᱚᱡᱩᱠᱛᱚ, ᱩᱱᱤ ᱴᱷᱮᱱ ᱦᱚᱸ ᱤᱧ ᱫᱩᱧ ᱞᱟᱹᱭᱟ ᱡᱮ ᱟᱞᱚᱵᱤᱱ ᱞᱟᱹᱭᱟ᱾ ᱠᱤᱱᱛᱩ ᱡᱷᱚᱛᱚ ᱦᱚᱲ ᱫᱚ ᱠᱚᱲᱟ ᱦᱚᱯᱚᱱᱟᱜ ᱠᱟᱛᱷᱟ ᱫᱚ ᱵᱟᱠᱚ ᱵᱩᱡᱷᱟᱹᱣ ᱜᱮᱭᱟ ᱛᱚ᱾ ᱡᱟᱦᱟᱸ ᱠᱟᱛᱷᱟ ᱢᱟᱱᱮ ᱮᱢᱟᱨ ᱥᱚᱨᱮᱱᱮ ᱞᱟᱹᱭ ᱠᱮᱜᱼᱟ ᱡᱮᱴᱟ, ᱡᱮ ᱱᱚᱣᱟ ᱠᱚ ᱠᱟᱛᱷᱟ, ᱡᱷᱚᱛᱚ ᱠᱟᱛᱷᱟ ᱛᱚ ᱠᱚᱲᱟ ᱦᱚᱯᱚᱱᱟᱜ ᱡᱟᱦᱟᱸ ᱫᱩᱠ ᱟᱨ ᱚᱱᱟ ᱛᱚ ᱡᱷᱚᱛᱚ ᱦᱚᱲ ᱞᱟᱹᱭ ᱦᱚᱸ ᱵᱟᱝ ᱜᱟᱱᱚᱜᱼᱟ ᱥᱮ, ᱩᱱᱤ ᱫᱚ ᱟᱫᱚ ᱪᱮᱫ ᱮ ᱪᱤᱠᱟᱹᱭᱟᱭ? ᱢᱮᱠᱥᱤᱢᱟᱢ ᱩᱱᱠᱩ ᱦᱚᱲ ᱢᱮᱱᱟᱜ ᱠᱚᱣᱟ ᱡᱟᱦᱟᱸᱭ ᱱᱚᱝᱠᱟ ᱵᱟᱠᱚ ᱤᱭᱟᱹᱜ ᱜᱮᱭᱟ ᱠᱚ, ᱢᱟᱱᱮ ᱥᱮᱭᱟᱨ ᱵᱟᱠᱚ ᱫᱟᱲᱮᱭᱟᱜ ᱜᱮᱭᱟ ᱠᱚ᱾ ᱟᱨ ᱡᱟᱹᱥᱛᱤ ᱰᱨᱤᱝᱠ, ᱥᱢᱳᱠᱤᱝ, ᱱᱤᱭᱟᱹ ᱠᱚ ᱡᱤᱱᱤᱥ ᱡᱟᱹᱥᱛᱤ ᱩᱱᱠᱩ ᱱᱤᱭᱟᱹ ᱠᱚ ᱡᱤᱱᱤᱥ ᱠᱚ ᱢᱟᱱᱮ ᱤᱭᱩᱡᱽ ᱜᱮᱭᱟ ᱠᱚ᱾ ᱠᱤᱱᱛᱩᱧ ᱞᱟᱹᱭᱟ ᱡᱮ ᱚᱱᱟ ᱠᱚ ᱡᱤᱱᱤᱥ ᱦᱚᱸ ᱠᱤᱱᱛᱩ ᱡᱮ ᱟᱠᱚ ᱡᱮ ᱤᱭᱩᱡᱽ ᱮᱫᱟ ᱠᱚ ᱵᱟ ᱯᱷᱤᱞ, ᱢᱟᱱᱮ ᱱᱚᱣᱟ ᱠᱚ ᱡᱤᱱᱤᱥ ᱠᱚ ᱠᱚᱨᱟᱣᱮᱫ ᱫᱚ, ᱱᱚᱣᱟ ᱠᱚ ᱡᱤᱱᱤᱥ ᱦᱚᱸ ᱠᱤᱱᱛᱩ ᱵᱮᱴᱟᱨ ᱫᱚ ᱵᱟᱝ ᱠᱟᱱᱟ, ᱱᱚᱣᱟ ᱦᱚᱸ ᱠᱤᱱᱛᱩ ᱠᱷᱟᱨᱟᱯ ᱡᱤᱱᱤᱥ ᱜᱮ ᱠᱟᱱᱟ᱾ ᱟᱢ ᱠᱟᱹᱴᱤᱡ ᱪᱩᱞᱩᱝ ᱜᱷᱟᱹᱲᱤᱡ, ᱢᱟᱱᱮ ᱠᱟᱹᱴᱤᱡ ᱪᱩᱞᱩᱝ ᱞᱟᱹᱜᱤᱫ ᱟᱨᱠᱤ ᱚᱱᱟ ᱠᱚ ᱡᱤᱱᱤᱥ ᱟᱢᱮᱢ ᱦᱤᱲᱤᱧ ᱪᱟᱵᱟ ᱠᱮᱜᱼᱟ᱾ ᱡᱚᱛᱚ ᱵᱷᱳᱨᱮᱢ ᱧᱩᱭᱟ, ᱡᱚᱛᱚ ᱵᱷᱳᱨᱮᱢ ᱥᱢᱳᱠᱤᱝᱟ, ᱛᱚᱛᱚ ᱩᱱᱟᱹᱜ ᱜᱷᱟᱹᱲᱤᱡ ᱜᱮ ᱚᱱᱟ ᱠᱚ ᱡᱤᱱᱤᱥᱮᱢ ᱦᱤᱲᱤᱧᱟ᱾ ᱵᱟᱴ ᱡᱚᱠᱷᱚᱱ ᱜᱮ ᱟᱢ ᱟᱵᱟᱨ ᱨᱤᱭᱮᱞ ᱞᱟᱭᱤᱯᱷ ᱨᱮ ᱡᱚᱠᱷᱚᱱᱮᱢ ᱦᱤᱡᱩᱜᱼᱟ, ᱛᱚᱠᱷᱚᱱ ᱚᱱᱟ ᱠᱚ ᱡᱤᱱᱤᱥ ᱟᱵᱟᱨ ᱵᱟᱨ ᱵᱟᱨ ᱢᱚᱱᱮ ᱦᱤᱡᱩᱜ ᱛᱟᱢᱟ᱾ ᱛᱚ ᱤᱧ ᱫᱚ ᱞᱟᱹᱭᱟᱹᱧ ᱱᱤᱭᱟᱹ ᱠᱟᱛᱷᱟ ᱜᱮ ᱡᱮ ᱡᱟᱦᱟᱸ ᱵᱟᱥᱛᱚᱵ ᱨᱮ ᱡᱟᱦᱟᱸ ᱡᱤᱱᱤᱥ ᱪᱟᱹᱞᱩᱜ ᱠᱟᱱᱟ, ᱚᱱᱟ ᱜᱮ ᱟᱢ ᱡᱮ ᱥᱟᱢᱟᱝ ᱛᱮ ᱪᱮᱫ ᱞᱮᱠᱟ ᱠᱟᱛᱮ ᱱᱟᱯᱟᱭ ᱛᱮ ᱟᱨ ᱵᱷᱟᱹᱜᱤ ᱛᱮᱢ ᱪᱟᱞᱟᱜᱼᱟ, ᱚᱱᱟ ᱡᱤᱱᱤᱥ ᱠᱚᱨᱟᱣ ᱫᱚᱨᱠᱟᱨ᱾ ᱨᱟᱡᱮᱥ ᱥᱚᱨᱮᱱ, ᱟᱹᱞᱤᱧ ᱫᱚ ᱦᱩᱭᱩᱜ ᱠᱟᱱᱟᱞᱤᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ᱾ ᱟᱨ ᱦᱩᱭᱩᱜ ᱠᱟᱱᱟ ᱟᱹᱞᱤᱧᱟᱜ ᱡᱟᱦᱟᱸ ᱧᱩᱛᱩᱢ ᱠᱚ ᱠᱤᱪᱷᱩ ᱡᱤᱱᱤᱥ ᱢᱮᱱᱟᱜᱼᱟ ᱟᱹᱱᱤᱡ, ᱡᱟᱥᱴ ᱟᱯᱮ ᱠᱚ ᱴᱷᱮᱱ ᱢᱟᱱᱮ ᱱᱚᱣᱟ ᱠᱚ ᱡᱤᱱᱤᱥ ᱤᱧ ᱵᱟᱹᱧ ᱥᱮᱭᱟᱨ ᱟᱠᱟᱫᱼᱟ᱾ ᱛᱚ ᱚᱱᱟ ᱫᱚ ᱦᱩᱭᱩᱜ ᱠᱟᱱᱟ ᱤᱧᱟᱹᱜ ᱧᱩᱛᱩᱢ, ᱤᱧᱟᱹᱜ ᱯᱷᱩᱞ ᱰᱤᱴᱮᱞᱥ, ᱱᱚᱣᱟ ᱠᱚ ᱢᱟᱱᱮ ᱟᱯᱮ ᱠᱚᱴᱷᱮᱱ ᱵᱟᱹᱧ ᱟᱞᱳᱪᱚᱱᱟ ᱟᱠᱟᱫᱼᱟ᱾ ᱛᱚ ᱱᱤᱭᱟᱹ ᱠᱚ ᱡᱤᱱᱤᱥ ᱫᱚ ᱱᱟᱜ ᱟᱞᱳᱪᱚᱱᱟᱭᱟᱹᱧ ᱩᱥᱟᱹᱨᱟ ᱜᱮ᱾ ᱛᱚᱵᱮ ᱱᱤᱭᱟᱹ ᱴᱩᱠᱩ ᱞᱟᱹᱭᱟᱵᱚᱱ ᱠᱟᱹᱱᱟᱹᱧ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ, ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱦᱮᱸ, ᱚᱱᱟ ᱦᱚᱸ ᱠᱟᱛᱷᱟ ᱠᱟᱱ ᱜᱮᱭᱟ, ᱡᱟᱦᱟᱸ ᱵᱚᱱ ᱞᱟᱹᱭᱮᱫᱼᱟ᱾ ᱦᱳᱭ, ᱮᱢ ᱟᱨ ᱥᱚᱨᱮᱱ᱾ ᱛᱚᱵᱮ ᱱᱤᱭᱟᱹ ᱫᱚ ᱜᱟᱞᱟᱛ ᱪᱤᱡᱽ ᱠᱟᱱᱟ ᱡᱮ ᱡᱟᱦᱟᱸ ᱜᱮ ᱠᱚᱲᱟ ᱦᱚᱯᱚᱱ ᱡᱟᱦᱟᱸ ᱛᱤᱱᱟᱹᱜ ᱫᱩᱠ ᱵᱩᱡᱷᱟᱹᱣ ᱨᱮᱦᱚᱸ, ᱧᱩ, ᱥᱢᱳᱠᱤᱝ, ᱱᱤᱭᱟᱹ ᱛᱮᱫᱚ ᱫᱩᱠ ᱟᱨ ᱢᱟᱱᱮ ᱫᱩᱠ ᱫᱚ ᱵᱟᱝ ᱪᱟᱵᱟᱜᱼᱟ᱾ ᱟᱨ ᱯᱷᱮᱥ ᱴᱩ ᱯᱷᱮᱥ ᱡᱟᱦᱟᱸ ᱨᱤᱭᱮᱞ ᱡᱤᱱᱤᱥ ᱢᱮᱱᱟᱜ ᱟᱹᱱᱤᱡ, ᱚᱱᱟ ᱥᱟᱞᱟᱜ ᱛᱟᱯᱟᱢ ᱨᱮᱱᱟᱜ ᱵᱚᱱ ᱪᱮᱥᱴᱟᱭᱟ, ᱛᱟᱯᱟᱢ ᱠᱟᱛᱮ ᱡᱟᱛᱮ ᱥᱟᱢᱱᱮ ᱥᱮᱱ ᱵᱚᱱ ᱪᱟᱞᱟᱜ ᱢᱟ᱾ ᱟᱨ ᱡᱚᱛᱚ ᱩᱱᱟᱹᱜ ᱨᱮ, ᱢᱟᱱᱮ ᱥᱢᱳᱠᱤᱝ, ᱰᱨᱤᱝᱠ ᱱᱤᱭᱟᱹ ᱛᱤᱱᱟᱹᱜ ᱨᱮᱵᱚᱱ ᱛᱟᱦᱮᱱᱟ ᱥᱮ, ᱩᱱᱟᱹᱜ ᱜᱮ ᱛᱟᱹᱦᱩᱸ ᱟᱵᱚ, ᱢᱟᱱᱮ ᱟᱵᱚ ᱵᱷᱤᱛᱤᱨ ᱠᱷᱚᱱ, ᱢᱟᱱᱮ ᱵᱟᱹᱭ ᱵᱟᱹᱭ ᱛᱮ ᱢᱚᱱᱮ ᱫᱤᱠ ᱛᱷᱮᱠᱮ ᱛᱟᱹᱦᱩᱸ ᱠᱚᱢᱡᱳᱨᱤ ᱤᱫᱤᱜ ᱟᱵᱚᱱ᱾ ᱪᱚᱱᱫᱨᱟ ᱴᱩᱰᱩ, ᱟᱪᱪᱷᱟ, 2 ᱤᱭᱟᱨ ᱠᱷᱚᱱ ᱵᱤᱱ ᱠᱟᱹᱢᱤᱭᱮᱫᱼᱟ, ᱱᱟᱯᱟᱭ ᱠᱟᱛᱷᱟ ᱠᱟᱱᱟ᱾ ᱟᱹᱵᱤᱱ ᱫᱚ ᱯᱟᱨᱢᱟᱱᱮᱱᱴᱞᱤ ᱠᱳᱞᱠᱟᱛᱟ ᱨᱮᱜᱮ ᱵᱤᱱ ᱛᱟᱦᱮᱱ ᱜᱮᱭᱟ, ᱪᱚᱱᱫᱨᱟ ᱴᱩᱰᱩ? ᱡᱟᱦᱟᱸ ᱵᱤᱱ ᱞᱟᱹᱭ ᱠᱮᱫᱟ᱾ ᱦᱳᱭ᱾ ᱟᱪᱪᱷᱟ, ᱚᱱᱤᱞ ᱠᱩᱢᱟᱨ, ᱟᱹᱵᱤᱱ ᱫᱚ ᱵᱷᱩᱵᱽᱱᱮᱥᱚᱨ ᱠᱷᱚᱱ ᱵᱤᱱ ᱞᱟᱹᱭᱮᱫᱼᱟ, ᱱᱟᱯᱟᱭ ᱠᱟᱛᱷᱟ ᱠᱟᱱᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱥᱚᱧᱡᱚᱭ ᱵᱟᱥᱠᱮ, ᱟᱹᱵᱤᱱ ᱫᱚ ᱚᱠᱟ ᱨᱮᱵᱤᱱ ᱛᱟᱦᱮᱱ ᱜᱮᱭᱟ? ᱥᱚᱧᱡᱚᱭ ᱵᱟᱥᱠᱮ, ᱟᱹᱵᱤᱱ ᱫᱚ ᱚᱠᱟ ᱨᱮᱵᱤᱱ ᱛᱟᱦᱮᱱ ᱜᱮᱭᱟ? ᱵᱟᱹᱧ ᱵᱟᱰᱟᱭ ᱜᱮᱭᱟ, ᱛᱚᱵᱮ ᱵᱟᱰᱟᱭ ᱞᱮᱱᱠᱷᱟᱱ ᱞᱟᱹᱭᱟᱹᱧ ᱡᱮ ᱢᱟᱱᱮ ᱪᱟᱞᱟᱣ ᱨᱮᱱᱟᱜ ᱦᱚᱭᱛᱳ ᱤᱪᱪᱷᱟᱹ ᱛᱟᱦᱮᱱ ᱛᱤᱧᱟ᱾ ᱡᱟᱦᱟᱸᱭ ᱠᱟᱛᱷᱟ ᱵᱤᱱ ᱢᱤᱛᱟᱹᱧ ᱠᱟᱱᱟ ᱡᱮ ᱤᱧ ᱢᱟᱱᱮ ᱦᱤᱱᱫᱤ ᱛᱮ ᱞᱟᱹᱭ ᱠᱟᱛᱷᱟ, ᱦᱤᱱᱫᱤ ᱛᱮᱫᱚ ᱱᱚᱰᱮ ᱫᱚ ᱯᱨᱚᱵᱞᱮᱢ ᱢᱮᱱᱟᱜ ᱜᱮᱛᱤᱧᱟ ᱦᱤᱱᱫᱤ ᱛᱮ ᱞᱟᱹᱭ, ᱚᱱᱟ ᱠᱷᱟᱹᱛᱤᱨ ᱵᱟᱹᱧ ᱞᱟᱹᱭ ᱜᱮᱭᱟ᱾ ᱡᱟᱦᱟᱸ ᱤᱧᱟᱹᱜ ᱢᱟᱛᱨᱤ ᱵᱷᱟᱥᱟ ᱥᱟᱱᱛᱟᱞᱤ, ᱚᱱᱟ ᱛᱮᱜᱮᱧ ᱨᱚᱯᱚᱲ ᱠᱟᱱᱟ᱾ ᱟᱨ ᱡᱩᱫᱤ ᱟᱹᱵᱤᱱ ᱦᱚᱸᱵᱤᱱ ᱫᱟᱲᱮᱭᱟᱜ ᱠᱷᱟᱱ ᱥᱟᱱᱛᱟᱞᱤ ᱛᱮ ᱨᱚᱯᱚᱲ ᱵᱤᱱ, ᱦᱮᱸ ᱥᱮ? ᱚᱱᱟ ᱦᱩᱭᱩᱜ ᱠᱟᱱᱟ ᱠᱟᱛᱷᱟ᱾ ᱮᱢ ᱟᱨ ᱥᱚᱨᱮᱱ, ᱞᱚᱠᱥᱢᱤ ᱠᱤᱥᱠᱩ, ᱥᱟᱹᱜᱩᱱ ᱫᱟᱨᱟᱢ᱾ ᱤᱧ ᱫᱚ ᱳᱭᱮᱥᱴ ᱵᱮᱝᱜᱚᱞ, ᱱᱚᱫᱤᱭᱟ᱾ ᱟᱪᱪᱷᱟ, ᱦᱤᱱᱫᱤ ᱛᱮᱫᱚ ᱵᱟᱝ ᱜᱮ᱾ ᱟᱪᱪᱷᱟ, ᱢᱟᱞᱫᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱟᱪᱪᱷᱟ, ᱢᱟᱞᱫᱟ ᱫᱚ ᱵᱟᱹᱧ ᱥᱮᱱ ᱟᱠᱟᱱᱟ, ᱛᱚᱵᱮ ᱚᱵᱚᱥᱥᱳᱭ ᱪᱟᱞᱟᱣ ᱨᱮᱱᱟᱜ ᱟᱥ ᱫᱚ ᱛᱟᱦᱮᱱ ᱜᱮᱛᱤᱧᱟ ᱢᱟᱞᱫᱟ ᱫᱤᱥᱚᱢ ᱦᱚᱸ᱾ ᱥᱚᱧᱡᱚᱭ ᱢᱟᱱᱰᱤ, ᱟᱹᱞᱤᱧ ᱟᱹᱵᱤᱱᱟᱜ ᱢᱳᱴᱤᱵᱷᱮᱴᱚᱨ᱾ ᱚᱵᱚᱥᱥᱳᱭ, ᱮᱢ ᱟᱨ ᱥᱚᱨᱮᱱ, ᱠᱤᱪᱷᱩ ᱠᱤᱪᱷᱩ ᱡᱤᱱᱤᱥ ᱢᱮᱱᱟᱜᱼᱟ ᱟᱹᱱᱤᱡ ᱡᱮᱴᱟ ᱟᱯᱮ ᱠᱚ ᱪᱮᱫ ᱞᱮᱠᱟ ᱯᱮ ᱢᱚᱱᱮᱧᱟ ᱵᱟᱹᱧ ᱵᱟᱰᱟᱭᱟ, ᱛᱚ ᱚᱱᱟ ᱠᱚ ᱡᱤᱱᱤᱥ ᱤᱧ ᱟᱯᱮ ᱴᱷᱮᱱ ᱵᱟᱹᱧ ᱥᱮᱭᱟᱨ ᱟᱠᱟᱫᱼᱟ ᱡᱮ ᱢᱤᱱᱤᱢᱟᱢ ᱤᱧ ᱱᱤᱭᱟᱹ ᱠᱚ ᱡᱤᱱᱤᱥ ᱢᱚᱱᱮ ᱫᱟᱲᱮᱭᱟᱜ ᱟᱹᱧ ᱥᱮ ᱵᱟᱝᱟ᱾ ᱟᱹᱰᱤᱜᱟᱱ ᱦᱚᱲ ᱚᱱᱠᱟ ᱢᱚᱱᱮᱭ ᱜᱮᱭᱟ ᱠᱚ, ᱛᱚ ᱪᱚᱞᱚ, ᱩᱱᱟᱹᱜ ᱫᱚ ᱱᱤᱛᱚᱜ, ᱢᱟᱱᱮ, ᱩᱱᱟᱹᱜ ᱠᱟᱛᱷᱟ ᱫᱚ ᱮᱠᱥᱯᱞᱮᱱ ᱫᱚ ᱵᱟᱹᱧ ᱮᱠᱥᱯᱞᱮᱱ ᱟᱵᱚᱱᱟ, ᱛᱚᱵᱮ ᱡᱚᱛᱚᱴᱟ ᱤᱧ ᱵᱟᱰᱟᱭᱟᱹᱧ, ᱛᱚ ᱩᱱᱟᱹᱜ ᱴᱩᱠᱩ ᱜᱤᱧ ᱞᱟᱹᱭ ᱟᱵᱚᱱ ᱠᱟᱱᱟ ᱡᱮ ᱡᱟᱦᱟᱸᱭ ᱜᱮ ᱡᱩᱫᱤ ᱫᱩᱠ ᱟᱨ ᱠᱚᱥᱴᱚ ᱯᱮ ᱵᱩᱡᱷᱟᱹᱣ ᱠᱷᱟᱱᱮ, ᱯᱨᱚᱛᱷᱚᱢᱚᱛᱚ ᱟᱭᱳ ᱟᱨ ᱵᱟᱵᱟ ᱴᱷᱮᱱ ᱞᱟᱹᱭ ᱛᱟᱵᱚ ᱯᱮ᱾ ᱵᱟ ᱟᱭᱳ ᱟᱨ ᱵᱟᱵᱟ ᱛᱤᱠᱤᱱ ᱴᱷᱮᱱ ᱥᱩᱨ ᱨᱮ ᱛᱟᱦᱮᱱ ᱛᱟᱵᱚ ᱯᱮ ᱥᱚᱵ ᱥᱚᱢᱚᱭ᱾ ᱟᱯᱮ ᱟᱹᱰᱤ ᱨᱟᱹᱥᱠᱟᱹ ᱯᱮ ᱵᱩᱡᱷᱟᱹᱣᱟ, ᱟᱹᱰᱤ ᱨᱟᱹᱥᱠᱟᱹ ᱯᱮ ᱯᱷᱤᱞᱟ᱾ ᱱᱚᱣᱟ ᱯᱩᱨᱟᱹ, ᱢᱟᱱᱮ, ᱪᱮᱫ ᱤᱧ ᱞᱟᱹᱭᱟ, ᱵᱟᱥᱛᱚᱵᱚᱛ ᱠᱟᱛᱷᱟ ᱠᱟᱱᱟ᱾ ᱟᱨ ᱰᱩᱢᱠᱟᱹ ᱫᱤᱥᱚᱢ ᱵᱞᱚᱜᱥ, ᱤᱧ ᱫᱚ, ᱟᱞᱮ ᱫᱤᱥᱚᱢ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ ᱫᱤᱥᱚᱢ, ᱢᱟᱱᱮ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ, ᱦᱮᱸ ᱥᱮ? ᱟᱨ ᱟᱯᱮ ᱫᱚ ᱚᱠᱟ ᱠᱷᱚᱱ ᱯᱮ ᱞᱟᱹᱭᱮᱜᱼᱟ? ᱰᱩᱢᱠᱟᱹ ᱫᱤᱥᱚᱢ ᱵᱞᱚᱜᱥ᱾ ᱟᱪᱪᱷᱟ, ᱢᱟᱨᱟᱝ ᱜᱚ ᱫᱚ ᱚᱠᱚᱭ ᱠᱚ ᱢᱮᱛᱟ ᱠᱚᱣᱟ? ᱵᱟᱹᱧ ᱵᱟᱲᱟᱭᱟ᱾ ᱰᱤᱭᱟᱨ ᱥᱩᱦᱟᱱᱤ, ᱢᱟᱨᱟᱝ ᱜᱚ ᱫᱚ ᱚᱠᱚᱭ ᱠᱚ ᱢᱮᱛᱟ ᱠᱚᱣᱟ? ᱵᱟᱹᱧ ᱵᱟᱲᱟᱭᱟ᱾ ᱯᱚᱞᱟᱥ, ᱥᱟᱹᱜᱩᱱ ᱫᱟᱨᱟᱢ ᱟᱹᱞᱤᱧᱟᱜ LV ᱨᱮ᱾ ᱟᱪᱪᱷᱟ, ᱥᱚᱧᱡᱚᱭ ᱢᱟᱱᱰᱤ, ᱟᱹᱞᱤᱧ ᱥᱮᱱ ᱫᱚᱵᱤᱱ ᱦᱮᱡ ᱟᱠᱟᱱᱟ ᱵᱟᱝ? ᱱᱟᱯᱟᱭ ᱠᱟᱛᱷᱟ ᱠᱟᱱᱟ ᱚᱱᱟ ᱢᱟ᱾ ᱟᱨ ᱪᱮᱫ ᱠᱚᱵᱤᱱ ᱪᱤᱠᱟᱹᱭ ᱜᱮᱭᱟ, ᱥᱚᱧᱡᱚᱭ ᱢᱟᱱᱰᱤ? ᱥᱚᱧᱡᱚᱭ ᱦᱮᱢᱵᱨᱚᱢ, ᱥᱟᱹᱜᱩᱱ ᱫᱟᱨᱟᱢ ᱟᱹᱞᱤᱧᱟᱜ LV ᱨᱮ, ᱰᱩᱢᱠᱟᱹ ᱠᱷᱚᱡ᱾ ᱟᱪᱪᱷᱟ, ᱪᱮᱫ ᱠᱚᱵᱤᱱ ᱪᱤᱠᱟᱹᱭ ᱜᱮᱭᱟ, ᱰᱩᱢᱠᱟᱹ ᱫᱤᱥᱚᱢ ᱵᱞᱚᱜᱥ? ᱟᱪᱪᱷᱟ, ᱢᱟᱨᱟᱝ ᱟᱭᱳ, ᱢᱟᱱᱮ ᱢᱟᱨᱟᱝ ᱟᱭᱳ᱾ ᱱᱟᱯᱟᱭ ᱠᱟᱛᱷᱟ ᱠᱟᱱᱟ, ᱵᱟᱹᱰᱤ ᱢᱟ ᱵᱟᱝ? ᱟᱪᱪᱷᱟ, ᱱᱟᱯᱟᱭ ᱠᱟᱛᱷᱟ ᱠᱟᱱᱟ᱾ ᱟᱪᱪᱷᱟ, ᱡᱟᱦᱟᱸᱭ ᱚᱞᱪᱤᱠᱤ ᱛᱮᱵᱤᱱ ᱞᱟᱹᱭ ᱠᱮᱜᱼᱟ ᱡᱮ ᱱᱚᱣᱟ ᱴᱚᱯᱤᱠ ᱴᱟᱜ ᱵᱚᱦᱩᱛ ᱰᱟᱨᱠ ᱜᱮᱭᱟ, ᱪᱮᱫ ᱠᱷᱟᱹᱛᱤᱨ ᱰᱟᱨᱠ ᱴᱟᱜ? ᱟᱹᱵᱤᱱ ᱴᱷᱮᱱ ᱠᱷᱚᱱ ᱦᱚᱸ ᱠᱟᱹᱴᱤᱡ ᱮᱠᱥᱯᱞᱮᱱ ᱞᱤᱧ ᱠᱷᱚᱡᱽ ᱜᱮᱭᱟ᱾ ᱡᱮᱢᱚᱱ ᱟᱪᱪᱷᱟ, ᱦᱤᱡᱩᱜ ᱛᱟᱵᱚᱱ ᱯᱮ ᱛᱟᱦᱚᱞᱮ ᱥᱚᱧᱡᱚᱭ ᱢᱟᱱᱰᱤ᱾ ᱱᱚᱜᱼᱚᱭ ᱛᱚᱨᱟ ᱵᱟᱦᱟ ᱯᱚᱨᱚᱵᱽ, ᱵᱟᱦᱟᱭ ᱞᱟᱹᱭᱮᱜᱼᱟ, ᱥᱮ ᱨᱟᱛ ᱮᱱᱮᱡ ᱠᱚ ᱦᱤᱡᱩᱜ ᱠᱟᱱᱟ ᱱᱟᱜ, ᱦᱤᱡᱩᱜ ᱛᱟᱵᱚᱱ ᱯᱮ᱾ ᱥᱚᱧᱡᱚᱭ ᱦᱮᱢᱵᱨᱚᱢ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱮᱢ ᱟᱨ ᱥᱚᱨᱮᱱ, ᱚᱵᱚᱥᱥᱳᱭ ᱫᱟᱠᱟ ᱡᱚᱢ ᱢᱮ, ᱴᱟᱭᱤᱢ ᱦᱚᱸ ᱦᱮᱡ ᱮᱱᱟ᱾ ᱵᱟᱵᱞᱩ, ᱚᱵᱚᱥᱥᱳᱭ, ᱢᱟᱱᱮ ᱫᱟᱠᱟᱢ ᱡᱚᱢ ᱞᱟᱹᱜᱤᱫ ᱟᱢ ᱞᱟᱹᱭᱮᱜᱼᱟ? ᱚᱵᱚᱥᱥᱳᱭ, ᱮᱢ ᱟᱨ ᱥᱚᱨᱮᱱ, ᱱᱤᱭᱟᱹ ᱢᱟᱥᱴᱟᱜ ᱫᱚ ᱱᱟᱜ ᱦᱚᱭᱛᱳ ᱞᱟᱹᱭ ᱛᱟᱦᱮᱸᱫ ᱡᱮ ᱵᱟᱹᱧ ᱦᱮᱡ ᱠᱚᱜᱼᱟ ᱢᱮᱱᱛᱮ, ᱠᱤᱱᱛᱩ ᱡᱟ ᱯᱚᱨᱤᱥᱛᱷᱤᱛᱤ ᱧᱮᱞᱚᱜ ᱠᱟᱱᱟ, ᱱᱤᱛᱚᱜ ᱦᱮᱡ ᱜᱮ ᱦᱩᱭᱩᱜᱼᱟ ᱱᱤᱭᱟᱹ ᱢᱟᱥ ᱫᱚ ᱱᱟᱜ᱾ ᱥᱚᱧᱡᱚᱭ ᱦᱮᱢᱵᱨᱚᱢ, ᱟᱹᱵᱤᱱ? ᱥᱚᱧᱡᱚᱭ ᱦᱮᱢᱵᱨᱚᱢ, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱟᱱᱟᱞᱤᱧ ᱟᱨ ᱟᱹᱞᱤᱧᱟᱜ ᱮᱞᱵᱤ ᱨᱮ ᱥᱟᱹᱜᱩᱱ ᱫᱟᱨᱟᱢ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱴᱩᱱᱟ ᱦᱟᱸᱥᱫᱟ, ᱥᱟᱹᱜᱩᱱ ᱫᱟᱨᱟᱢ ᱤᱧᱟᱹᱜ ᱮᱞᱵᱤ ᱨᱮ᱾ ᱚᱠᱟ ᱠᱷᱚᱱᱮᱢ ᱞᱟᱹᱭᱮᱜᱼᱟ? ᱴᱩᱱᱟ ᱦᱟᱸᱥᱫᱟ᱾ ᱥᱚᱧᱡᱚᱭ ᱦᱮᱢᱵᱨᱚᱢ, ᱥᱟᱹᱜᱩᱱ ᱫᱟᱨᱟᱢ ᱟᱹᱞᱤᱧᱟᱜ ᱮᱞᱵᱤ ᱨᱮ᱾ ᱢᱟᱫᱷᱩ ᱢᱟᱱᱰᱤ, ᱥᱟᱹᱜᱩᱱ ᱫᱟᱨᱟᱢ ᱮᱞᱵᱤ ᱨᱮ᱾ ᱥᱩᱠᱫᱮᱵ ᱦᱮᱢᱵᱨᱚᱢ, ᱥᱟᱹᱜᱩᱱ ᱫᱟᱨᱟᱢ ᱟᱹᱞᱤᱧᱟᱜ ᱮᱞᱵᱤ ᱨᱮ᱾ ᱪᱮᱫ ᱞᱮᱠᱟ ᱢᱮᱱᱟᱜ ᱵᱤᱧᱟ? ᱟᱪᱪᱷᱟ, ᱪᱮᱫ ᱜᱚᱞᱯᱷᱚ ᱚᱱᱟ ᱫᱚ ᱞᱟᱹᱭ ᱢᱮ, ᱡᱟᱦᱟᱸᱭ ᱚᱞᱪᱤᱠᱤ ᱛᱮᱵᱤᱱ ᱚᱞᱮᱜᱼᱟ ᱵᱤᱱ᱾ ᱥᱟᱹᱜᱩᱱ ᱧᱤᱫᱟᱹ ᱥᱩᱠᱫᱮᱵ, ᱟᱪᱪᱷᱟ, ᱥᱟᱹᱜᱩᱱ ᱧᱤᱫᱟᱹ᱾ ᱰᱤᱭᱟᱨ ᱥᱩᱦᱟᱱᱤ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱥᱚᱧᱡᱚᱭ ᱦᱮᱢᱵᱨᱚᱢ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱵᱟᱹᱵᱩᱨᱟᱢ ᱢᱟᱱᱰᱤ, ᱥᱟᱹᱜᱩᱱ ᱫᱟᱨᱟᱢ᱾ ᱟᱢ ᱢᱟ ᱛᱮᱦᱮᱧ ᱱᱤᱛᱚᱜ ᱫᱚ ᱚᱠᱟᱨᱮ ᱢᱮᱱᱟᱜ ᱢᱮᱭᱟ, ᱚᱲᱟᱜ ᱨᱮᱥᱮ? ᱦᱤᱱᱫᱩ, ᱟᱪᱪᱷᱟ, ᱥᱟᱹᱜᱩᱱ ᱫᱟᱨᱟᱢ ᱤᱧᱟᱹᱜ ᱮᱞᱵᱤ ᱨᱮ᱾ ᱟᱪᱪᱷᱟ, ᱚᱵᱚᱥᱥᱳᱭ, ᱴᱟᱭᱤᱢ ᱢᱟ ᱵᱟᱹᱱᱩᱜ ᱟᱠᱟᱫᱼᱟ, ᱛᱚᱵᱮᱧ ᱠᱷᱚᱡᱟ ᱡᱮ ᱱᱤᱭᱟᱹ ᱡᱟᱦᱟᱸ ᱡᱤᱱᱤᱥ ᱟᱹᱵᱤᱱ ᱵᱤᱱ ᱞᱟᱹᱭ ᱠᱟᱜᱼᱟ ᱡᱮ ᱱᱚᱣᱟ ᱨᱮᱱᱟᱜ ᱢᱟᱱᱮ ᱴᱚᱯᱤᱠ ᱴᱟᱜ ᱠᱟᱹᱴᱤᱡ ᱰᱟᱨᱠ ᱜᱮᱭᱟ, ᱪᱮᱫ ᱠᱷᱟᱹᱛᱤᱨ? ᱟᱹᱵᱤᱱ ᱪᱮᱫ ᱵᱤᱱ ᱢᱚᱱᱮᱭᱟ ᱡᱮ ᱠᱩᱲᱤ ᱦᱚᱯᱚᱱ ᱠᱷᱚᱱ ᱠᱚᱲᱟ ᱦᱚᱯᱚᱱ, ᱢᱟᱱᱮ, ᱩᱱᱠᱩᱣᱟᱜ ᱢᱟ ᱡᱟᱹᱥᱛᱤ ᱫᱩᱠ ᱠᱚ ᱵᱟᱠᱚ ᱥᱮᱭᱟᱨ ᱫᱟᱲᱮᱭᱟᱜᱼᱟ, ᱠᱩᱲᱤ ᱦᱚᱯᱚᱱ ᱠᱤ ᱡᱚᱛᱚ, ᱢᱟᱱᱮ, ᱥᱮᱭᱟᱨᱟᱠᱚ, ᱚᱱᱠᱟ ᱵᱤᱱ ᱢᱚᱱᱮᱭ ᱜᱮᱭᱟ? ᱥᱩᱢᱤᱛ, ᱥᱟᱹᱜᱩᱱ ᱫᱟᱨᱟᱢ ᱤᱧᱟᱹᱜ LB ᱨᱮ᱾ ᱦᱟᱰᱟ ᱢᱩᱨᱢᱩ, ᱥᱟᱹᱜᱩᱱ ᱫᱟᱨᱟᱢ᱾ ᱵᱟᱝᱜᱮ ᱥᱩᱵᱷᱚ ᱞᱟᱭᱤᱵᱷ ᱨᱮ ᱪᱮᱫ ᱤᱧ ᱪᱤᱠᱟᱹᱭᱟ? ᱥᱩᱠᱫᱮᱵ ᱦᱮᱢᱵᱨᱚᱢ, ᱞᱟᱭᱤᱵᱷ ᱨᱮᱫᱚ ᱟᱯᱮ ᱠᱚ ᱥᱟᱞᱟᱜ ᱨᱚᱯᱚᱲ ᱦᱩᱭᱩᱜ ᱠᱟᱱᱟ, ᱟᱨ ᱟᱯᱮ ᱠᱚ ᱥᱟᱞᱟᱜ ᱨᱚᱯᱚᱲ ᱛᱮ ᱟᱹᱞᱤᱧ ᱠᱤᱪᱷᱩᱴᱟ ᱵᱮᱱᱤᱯᱷᱤᱴ ᱞᱤᱧ ᱧᱟᱢᱮᱜᱼᱟ᱾ ᱥᱚᱧᱡᱚᱭ ᱢᱟᱱᱰᱤ, ᱚᱵᱚᱥᱥᱳᱭ ᱟᱞᱮ ᱱᱚᱛᱮ ᱚᱞᱪᱤᱠᱤ ᱥᱠᱩᱞ ᱢᱮᱱᱟᱜᱼᱟ ᱟᱹᱱᱤᱡ, ᱚᱞᱪᱤᱠᱤ ᱥᱠᱩᱞ ᱢᱮᱱᱟᱜᱼᱟ ᱟᱹᱱᱤᱡ, ᱡᱟᱦᱟᱸ ᱚᱞᱪᱤᱠᱤ ᱥᱠᱩᱞ ᱢᱮᱱᱟᱜᱼᱟ ᱟᱹᱱᱤᱡ ᱟᱞᱮ ᱥᱮᱱ᱾ ᱥᱩᱨᱚᱡᱽ ᱦᱮᱢᱵᱨᱚᱢ, ᱥᱟᱹᱜᱩᱱ ᱫᱟᱨᱟᱢ ᱤᱧᱟᱹᱜ LB ᱨᱮ᱾ ᱥᱩᱢᱤᱛ, ᱥᱟᱹᱜᱩᱱ ᱫᱟᱨᱟᱢ ᱤᱧᱟᱹᱜ LB ᱨᱮ᱾ ᱥᱩᱨᱮᱥ ᱵᱟᱥᱠᱮ, ᱥᱟᱹᱜᱩᱱ ᱫᱟᱨᱟᱢ LB ᱨᱮ᱾ Good night. ᱳᱠᱮ, ᱰᱩᱢᱠᱟᱹ ᱫᱤᱥᱚᱢ ᱠᱷᱚᱡ ᱜᱩᱰ ᱱᱟᱭᱤᱴ᱾ ᱥᱚᱨᱤ, ᱴᱷᱤᱠ ᱜᱮᱭᱟ ᱮᱞᱮᱠᱥ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱟᱨ ᱤᱧᱟᱹᱜ ᱴᱟᱭᱤᱢ ᱟᱨ ᱚᱠᱛᱚ ᱦᱚᱸ ᱪᱟᱵᱟ ᱦᱮᱡ ᱮᱱᱟ ᱥᱮ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱛᱚ ᱱᱚᱝᱠᱟ ᱜᱮ ᱦᱤᱡᱩᱜ ᱛᱟᱵᱚᱱ ᱯᱮ᱾ ᱤᱧᱟᱹᱜ ᱚᱠᱛᱚ ᱦᱚᱸ ᱪᱟᱵᱟ ᱦᱮᱡ ᱮᱱ ᱛᱤᱧᱟ᱾ ᱟᱹᱫᱤᱵᱟᱹᱥᱤ, ᱟᱪᱪᱷᱟ, ᱦᱳᱭ, ᱤᱧ ᱫᱚ ᱟᱹᱫᱤᱵᱟᱹᱥᱤ ᱜᱮ ᱠᱟᱹᱱᱟᱹᱧ᱾ ᱟᱹᱫᱤᱵᱟᱹᱥᱤ ᱫᱚ ᱵᱟᱝᱟ, ᱥᱟᱱᱛᱟᱞᱤ ᱠᱟᱹᱱᱟᱹᱧ, ᱥᱟᱱᱛᱟᱞᱤ ᱠᱟᱹᱱᱟᱹᱧ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱞᱟᱭᱤᱵᱷ ᱨᱮ ᱦᱤᱡᱩᱜ ᱛᱟᱵᱚᱱ ᱯᱮ᱾ ᱟᱨ ᱛᱮᱦᱮᱧ ᱡᱟᱦᱟᱸᱭ ᱠᱚᱯᱮ ᱛᱟᱭᱱᱚᱢ ᱟᱠᱟᱱᱟ, ᱜᱟᱯᱟ ᱱᱟᱜ ᱟᱵᱟᱨ ᱞᱟᱭᱤᱵᱷ ᱨᱤᱧ ᱦᱤᱡᱩᱜᱼᱟ, ᱦᱤᱡᱩᱜ ᱛᱟᱵᱚᱱ ᱯᱮ᱾ ᱟᱨ ᱵᱟᱫ ᱵᱟᱹᱠᱤ ᱟᱯᱮ ᱠᱚ ᱞᱟᱹᱜᱤᱫ ᱟᱹᱰᱤ ᱱᱟᱯᱟᱭ ᱱᱟᱯᱟᱭ ᱥᱮᱨᱮᱧ ᱠᱚᱦᱚᱸᱧ ᱟᱯᱞᱳᱰᱮᱜᱼᱟ, ᱠᱤᱱᱛᱩ ᱥᱤᱝᱜᱟᱨ ᱠᱚᱣᱟᱜ, ᱚᱱᱟ ᱠᱚᱦᱚᱸ ᱧᱮᱞ ᱛᱟᱵᱚ ᱯᱮ᱾ ᱱᱤᱛᱚᱜ ᱡᱟᱦᱟᱸᱭ ᱚᱞᱪᱤᱠᱤ ᱛᱮᱵᱤᱱ ᱞᱟᱹᱭᱮᱫᱼᱟ ᱵᱤᱱ, ᱟᱹᱵᱤᱱᱟᱜ ᱱᱚᱣᱟ ᱠᱟᱛᱷᱟ ᱛᱮ ᱟᱨᱠᱤ, ᱪᱮᱫ ᱤᱧ ᱞᱟᱹᱭᱟ, ᱯᱩᱨᱟᱹᱴᱟ ᱫᱚ ᱮᱜᱽᱨᱤ ᱵᱟᱹᱪᱩᱜ ᱤᱧᱟ, ᱯᱩᱨᱟᱹᱴᱟ ᱫᱚ ᱮᱜᱽᱨᱤ ᱵᱟᱹᱪᱩᱜ ᱤᱧᱟ᱾ ᱛᱚ ᱚᱱᱟ ᱱᱤᱭᱮ ᱜᱟᱯᱟ ᱱᱟᱜ ᱡᱩᱫᱤ ᱥᱚᱢᱚᱭ ᱵᱤᱱ ᱫᱟᱲᱮᱭᱟᱜ ᱠᱷᱟᱱ ᱜᱟᱯᱟ ᱮᱠᱥᱯᱞᱮᱱ ᱦᱩᱭᱩᱜᱼᱟ᱾ ᱜᱩᱰ ᱱᱟᱭᱤᱴ ᱵᱟᱹᱵᱩᱨᱟᱢ ᱦᱟᱰᱟ ᱢᱩᱨᱢᱩ᱾ ᱪᱮᱫ ᱦᱚᱸ ᱜᱮ ᱵᱟᱝ ᱜᱮ, ᱤᱧ ᱫᱚ ᱱᱤᱛᱚᱜ ᱞᱟᱭᱤᱵᱷ ᱤᱧ ᱠᱞᱳᱡᱟ᱾ ᱞᱮᱴ ᱠᱟᱛᱮ ᱯᱮ ᱦᱮᱡ ᱮᱱᱟ, ᱦᱮᱸ ᱥᱮ? ᱜᱟᱯᱟ ᱦᱤᱡᱩᱜ ᱛᱟᱵᱚᱱ ᱯᱮ ᱱᱟᱜ᱾ ᱫᱤᱱᱮᱥ ᱢᱩᱨᱢᱩ, ᱥᱟᱹᱜᱩᱱ ᱫᱟᱨᱟᱢ ᱟᱹᱞᱤᱧᱟᱜ, ᱢᱟᱱᱮ ᱟᱹᱞᱤᱧᱟᱜ ᱮᱞᱵᱤ ᱨᱮ᱾ ᱟᱨ ᱵᱟᱹᱧ ᱵᱩᱡᱷᱟᱹᱣ ᱞᱮᱜᱼᱟ ᱡᱮ ᱪᱮᱫ ᱵᱤᱱ ᱚᱞ ᱠᱮᱜᱼᱟ, ᱯᱩᱨᱟᱹᱴᱟ ᱢᱟ ᱵᱟᱹᱧ ᱵᱩᱡᱷᱟᱹᱣ ᱞᱮᱜᱼᱟ᱾ ᱟᱪᱪᱷᱟ, ᱞᱟᱭᱤᱵᱷ ᱨᱮ, ᱵᱚᱨᱛᱚᱢᱟᱱ ᱞᱟᱭᱤᱵᱷ ᱨᱮ ᱱᱤᱛᱚᱜ ᱫᱚ ᱪᱮᱫ ᱦᱚᱸ ᱜᱮ ᱵᱟᱝ ᱜᱮ᱾ ᱡᱚᱵ ᱞᱟᱹᱜᱤᱫ ᱠᱷᱟᱱ, ᱢᱟᱱᱮ ᱥᱩᱠᱫᱮᱵ, ᱱᱤᱛᱚᱜ ᱫᱚ ᱥᱩᱫᱷᱩ ᱢᱟᱱᱮ ᱡᱚᱵ ᱞᱟᱹᱜᱤᱫ ᱯᱨᱤᱯᱟᱨᱮᱥᱚᱱ ᱦᱩᱭᱩᱜ ᱠᱟᱱᱟ, ᱟᱨ ᱪᱮᱫ ᱦᱚᱸ ᱵᱟᱝ ᱜᱮ᱾ ᱨᱚᱧᱡᱤᱛ ᱢᱩᱨᱢᱩ, ᱥᱟᱹᱜᱩᱱ ᱫᱟᱨᱟᱢ ᱟᱹᱞᱤᱧᱟᱜ ᱮᱞᱵᱤ ᱨᱮ᱾ ᱳᱠᱮ, ᱮᱞᱮᱠᱥ, ᱳᱠᱮ, ᱜᱩᱰ ᱱᱟᱭᱤᱴ, ᱟᱵᱟᱨ ᱜᱟᱯᱟ ᱦᱤᱡᱩᱜ ᱛᱟᱵᱤᱱ ᱵᱤᱱ᱾ ᱵᱟᱭᱟᱨ, ᱟᱞᱮ ᱚᱲᱟᱜ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ᱾ ᱟᱨ ᱳᱠᱮ, ᱴᱩᱢᱚᱨᱳ᱾ ᱳᱠᱮ, ᱦᱟᱫᱟ ᱢᱩᱨᱢᱩ᱾ ᱟᱪᱪᱷᱟ, ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ ᱟᱨ ᱞᱮᱴ ᱟᱠᱟᱱᱟ ᱯᱮ ᱡᱟᱦᱟᱸᱭ ᱠᱚ, ᱜᱟᱯᱟ ᱦᱤᱡᱩᱜ ᱛᱟᱵᱚ ᱯᱮ ᱱᱟ 8ᱴᱟ ᱠᱷᱚᱡ᱾ ᱟᱨ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱟᱨ ᱟᱯᱮ ᱠᱚ ᱞᱟᱹᱜᱤᱫ ᱟᱹᱰᱤ ᱱᱟᱯᱟᱭ ᱱᱟᱯᱟᱭ ᱥᱮᱨᱮᱧ ᱠᱚᱦᱚᱸᱧ ᱟᱯᱞᱳᱰ ᱟᱠᱟᱫᱼᱟ, ᱥᱤᱝᱜᱟᱨ ᱠᱚᱣᱟᱜ, ᱟᱨ ᱵᱞᱚᱜ ᱵᱷᱤᱰᱤᱭᱳ ᱢᱟ ᱥᱟᱛᱮ ᱨᱮ ᱢᱮᱱᱟᱜ ᱜᱮᱭᱟ, ᱚᱱᱟ ᱠᱚᱦᱚᱸ ᱧᱮᱞ ᱛᱟᱵᱚ ᱯᱮ᱾ ᱛᱚ ᱪᱚᱞᱚ, ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱱᱮᱠᱥᱴ ᱮᱯᱤᱥᱳᱰ ᱨᱮ ᱟᱵᱟᱨ ᱟᱯᱮ ᱠᱚ ᱥᱟᱞᱟᱜ ᱧᱟᱯᱟᱢ ᱦᱩᱭᱩᱜᱼᱟ ᱱᱟᱜ᱾ ᱛᱚ ᱪᱚᱞᱚ, ᱴᱟᱴᱟ, ᱵᱟᱭ ᱵᱟᱭ, ᱜᱩᱰ ᱱᱟᱭᱤᱴ᱾ ᱡᱷᱚᱛᱚ ᱠᱚᱜᱮ ᱱᱟᱯᱟᱭ ᱨᱮ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ᱾ ᱜᱟᱯᱟ 8 ᱵᱟᱡᱮ, ᱜᱟᱯᱟ 8 ᱵᱟᱡᱮ᱾